ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱚᱦᱟᱨ ᱜᱮ, ᱤᱧ ᱜᱮ ᱥᱩᱠᱩᱢᱟᱨ ᱢᱩᱨᱢᱩ᱾ ᱟᱨ ᱤᱧ ᱫᱚ ᱯᱤᱱᱴᱩ ᱢᱩᱨᱢᱩ᱾ ᱱᱤᱛᱚᱜ ᱫᱚ ᱢᱮᱱᱟᱜ ᱞᱮᱜᱮ ᱠᱚᱭᱮᱪᱟᱞᱟ 1, 15,100 ᱯᱷᱤᱴ ᱪᱮᱛᱟᱱ ᱨᱮ, ᱴᱷᱤᱠ ᱠᱟᱧᱪᱚᱱᱡᱚᱝᱜᱷᱟ ᱥᱟᱢᱟᱝ ᱨᱮ᱾ ᱟᱨ ᱱᱤᱛᱚᱜ ᱱᱚᱰᱮ ᱴᱮᱢᱯᱟᱨᱮᱪᱟᱨ -8 ᱠᱷᱚᱱ -10, ᱟᱹᱰᱤ ᱟᱸᱴ ᱨᱮᱭᱟᱲ ᱠᱟᱱᱟ, ᱟᱹᱰᱤ ᱟᱸᱴ ᱦᱚᱭ ᱫᱟᱭ, ᱛᱤᱸᱜᱩ ᱛᱮᱜᱮ ᱵᱟᱝ ᱴᱟᱨᱦᱟᱣ ᱠᱟᱱᱟ᱾ ᱟᱨ ᱱᱤᱝᱠᱟ ᱱᱟᱠᱷᱟ ᱨᱮᱜᱮ ᱮᱠᱫᱚᱢ ᱮᱦᱚᱵ ᱠᱟᱱᱟ ᱢᱟᱣᱩᱱᱴ ᱯᱟᱱᱰᱤᱢ, ᱢᱟᱣᱩᱱᱴ ᱯᱟᱱᱰᱤᱢ᱾ ᱱᱚᱛᱮ ᱛᱟᱭᱚᱢ ᱨᱮ ᱠᱟᱧᱪᱚᱱᱡᱚᱝᱜᱷᱟ, ᱮᱠᱫᱚᱢ ᱠᱟᱧᱪᱚᱱᱡᱚᱝᱜᱷᱟ ᱥᱟᱢᱟᱝ ᱨᱮ, ᱠᱟᱧᱪᱚᱱᱡᱚᱝᱜᱷᱟ ᱡᱟᱸᱜᱟ ᱞᱟᱛᱟᱨ ᱨᱮ ᱢᱮᱱᱟᱜ ᱞᱤᱧᱟ᱾ ᱤᱱᱟᱹ ᱠᱟᱛᱮ ᱠᱟᱵᱨᱩ 1, ᱠᱟᱵᱨᱩ 2, ᱟᱨᱚ ᱠᱤᱪᱷᱩ ᱢᱮᱱᱟᱜ ᱟᱠᱟᱫᱟ᱾ ᱥᱟᱱᱟᱢ ᱠᱚ ᱧᱮᱞ ᱛᱟᱵᱚᱱ ᱯᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱨᱟᱹᱥᱠᱟᱹ ᱵᱩᱡᱷᱟᱹᱜ ᱠᱟᱱᱟ᱾ ᱟᱹᱰᱤ ᱠᱚᱥᱴᱚ ᱠᱟᱛᱮ ᱦᱮᱡ ᱦᱩᱭ ᱠᱟᱱᱟ᱾ ᱠᱟᱧᱪᱚᱱᱡᱚᱝᱜᱷᱟ ᱩᱱᱟᱹᱜ ᱥᱩᱨ ᱦᱮᱡ ᱠᱟᱛᱮ, ᱢᱟᱱᱮ, ᱢᱚᱱ ᱨᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱚᱱᱟ ᱫᱚ ᱠᱚᱥᱴᱚ ᱠᱟᱛᱮ ᱦᱚᱸ, 8 ᱫᱤᱱ ᱨᱮᱭᱟᱜ ᱠᱚᱥᱴᱚ ᱱᱤᱛᱚᱜ ᱡᱚᱛᱚ ᱪᱟᱵᱟ ᱩᱛᱟᱹᱨ ᱠᱟᱱ ᱛᱟᱹᱞᱤᱧᱟ᱾ ᱴᱷᱤᱠ ᱜᱮᱭᱟ, ᱡᱚᱛᱚ ᱠᱚᱜᱮ ᱡᱚᱦᱟᱨ᱾ ᱢᱟ ᱮᱱᱠᱷᱟᱱ ᱱᱚᱰᱮ ᱫᱷᱟᱹᱵᱤᱡ ᱜᱮ ᱢᱩᱪᱟᱹᱫ ᱠᱮᱫᱟᱞᱤᱧ᱾ ᱵᱚᱱᱫᱚ ᱠᱚᱨᱮ᱾ ᱡᱚᱦᱟᱨ ᱜᱮ ᱥᱟᱨ ᱥᱟᱹᱜᱩᱱ ᱴᱤᱵᱷᱤ ᱧᱮᱧᱮᱞᱤᱭᱟᱹ ᱠᱚ ᱟᱨ ᱥᱟᱨ ᱥᱟᱹᱜᱩᱱ ᱯᱚᱛᱨᱤᱠᱟ ᱯᱷᱮᱥᱵᱩᱠ ᱯᱮᱡᱽ ᱧᱮᱧᱮᱞᱤᱭᱟᱹ ᱠᱚ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱱᱚᱝᱠᱟᱱ ᱢᱤᱫ ᱵᱤᱥᱚᱭ ᱛᱮ ᱟᱵᱚ ᱜᱟᱞᱢᱟᱨᱟᱣ ᱵᱚᱱ ᱫᱩᱲᱩᱵ ᱟᱠᱟᱱᱟ᱾ ᱦᱩᱭ ᱫᱟᱲᱮᱭᱟᱜᱼᱟ ᱱᱚᱣᱟ ᱢᱤᱫ ᱵᱟᱨ ᱦᱚᱲ ᱟᱵᱚ ᱵᱚᱱ ᱧᱮᱞ ᱟᱠᱟᱫᱟ ᱱᱩᱠᱤᱱᱟᱜ ᱯᱷᱮᱥᱵᱩᱠ ᱯᱨᱚᱯᱷᱟᱭᱤᱞ ᱨᱮ, ᱢᱮᱱᱠᱷᱟᱱ ᱪᱮᱫ ᱠᱟᱱᱟ ᱥᱮ ᱪᱮᱫ ᱞᱮᱠᱟᱛᱮ ᱱᱚᱣᱟ ᱦᱩᱭ ᱟᱠᱟᱱᱟ, ᱱᱚᱣᱟ ᱜᱮ ᱱᱩᱠᱤᱱ ᱥᱚᱸᱜᱮ ᱵᱚᱱ ᱜᱟᱞᱢᱟᱨᱟᱣᱟ᱾ ᱡᱟᱹᱥᱛᱤ ᱠᱷᱟᱱ ᱡᱟᱹᱥᱛᱤ ᱠᱟᱭᱛᱮ ᱟᱵᱚ ᱵᱚᱱ ᱧᱮᱞ ᱟᱠᱟᱫᱟ ᱡᱮ ᱵᱩᱨᱩ ᱫᱮᱡᱚᱜ, ᱢᱮᱱᱫᱚ ᱨᱮᱭᱟᱲ ᱵᱩᱨᱩ ᱫᱮᱡᱚᱜ, ᱱᱚᱣᱟ ᱫᱚ ᱟᱹᱰᱤ ᱢᱩᱥᱠᱤᱞ ᱟᱱᱟᱜ ᱠᱟᱱᱟ ᱟᱨ ᱟᱹᱰᱤ ᱟᱭᱢᱟ ᱫᱤᱱ ᱠᱷᱚᱱ ᱱᱚᱣᱟ ᱨᱮᱭᱟᱜ ᱥᱟᱯᱲᱟᱣ, ᱦᱚᱲᱢᱚ ᱥᱮᱫ ᱞᱮᱠᱟᱛᱮ, ᱢᱚᱱ ᱥᱮᱫ ᱞᱮᱠᱟᱛᱮ, ᱡᱚᱛᱚ ᱜᱮ ᱥᱟᱯᱲᱟᱣ ᱨᱮᱭᱟᱜ ᱟᱹᱰᱤ ᱡᱟᱹᱨᱩᱲ ᱠᱟᱱᱟ᱾ ᱟᱨ ᱵᱟᱝᱠᱷᱟᱱ ᱩᱱᱟᱹᱜ ᱩᱥᱩᱞ ᱵᱩᱨᱩ ᱫᱮᱡᱚᱜ ᱫᱚ ᱟᱹᱰᱤ ᱜᱮ ᱢᱩᱥᱠᱤᱞ ᱟᱱᱟᱜ ᱠᱟᱱᱟ᱾ ᱢᱮᱱᱠᱷᱟᱱ ᱱᱚᱰᱮ ᱢᱤᱫᱴᱟᱝ ᱧᱮᱞ ᱟᱠᱟᱱᱟ, ᱦᱩᱭ ᱫᱟᱲᱮᱭᱟᱜᱼᱟ ᱱᱩᱠᱩ ᱡᱟᱦᱟᱸ ᱴᱤᱢ ᱠᱚ ᱪᱟᱞᱟᱣ ᱞᱮᱱ, ᱱᱩᱠᱩ ᱵᱟᱫ ᱠᱟᱛᱮ ᱨᱮᱦᱚᱸ ᱟᱵᱚ ᱦᱚᱲ ᱦᱚᱯᱚᱱ ᱟᱭᱢᱟ ᱠᱚ ᱪᱟᱞᱟᱣ ᱟᱠᱟᱱᱟ᱾ ᱢᱮᱱᱠᱷᱟᱱ ᱱᱚᱰᱮ ᱢᱤᱫᱴᱟᱝ ᱟᱹᱰᱤ ᱱᱟᱯᱟᱭᱟᱱᱟᱜ, ᱥᱟᱨᱦᱟᱣᱟᱱᱟᱜ ᱥᱮ ᱜᱚᱨᱚᱵᱟᱱᱟᱜ ᱵᱚᱱ ᱢᱮᱱ ᱫᱟᱲᱮᱭᱟᱜᱼᱟ, ᱡᱟᱦᱟᱸ ᱫᱚ 13,000 ᱠᱷᱚᱱ ᱦᱚᱸ ᱪᱮᱛᱟᱱ ᱵᱩᱨᱩ ᱫᱮᱡ ᱠᱟᱛᱮᱫ, ᱯᱟᱹᱧᱪᱤ ᱰᱮᱸᱜᱟ ᱠᱟᱛᱮᱫ ᱚᱸᱰᱮ ᱟᱠᱚᱣᱟᱜ ᱚᱱᱟ ᱨᱟᱹᱥᱠᱟᱹ ᱠᱚ ᱢᱟᱱᱟᱣ ᱠᱮᱫᱟ᱾ ᱮᱠᱮᱱ ᱤᱱᱟᱹ ᱥᱩᱢᱩᱝ ᱫᱚ ᱵᱟᱝ, ᱟᱨᱦᱚᱸ ᱛᱤᱱᱟᱹᱜ ᱩᱥᱩᱞ ᱠᱚ ᱫᱮᱡ ᱞᱮᱱᱟ, ᱱᱚᱣᱟ ᱟᱵᱚ ᱵᱚᱱ ᱵᱟᱰᱟᱭᱟ᱾ ᱤᱧᱟᱹᱜ ᱱᱩᱭ ᱞᱮᱸᱜᱟ ᱱᱟᱠᱷᱟ ᱨᱮ ᱫᱩᱲᱩᱵ ᱟᱠᱟᱱ ᱱᱩᱭ ᱫᱚ ᱥᱩᱠᱩᱢᱟᱨ ᱢᱩᱨᱢᱩ, ᱟᱨ ᱤᱧᱟᱹᱜ ᱡᱚᱡᱚᱢ ᱱᱟᱠᱷᱟ ᱨᱮ ᱡᱟᱦᱟᱸᱭ ᱫᱩᱲᱩᱵ ᱟᱠᱟᱱ ᱱᱩᱭ ᱫᱚ ᱯᱤᱱᱴᱩ ᱢᱩᱨᱢᱩ᱾ ᱱᱚᱜᱼᱚᱭ ᱡᱮ ᱟᱵᱮᱱ ᱥᱮ ᱟᱯᱮ ᱛᱤᱱᱟᱹᱜ ᱦᱚᱲᱟᱜ ᱴᱤᱢ ᱛᱟᱦᱮᱸ ᱠᱟᱱ ᱛᱟᱯᱮᱭᱟ ᱱᱚᱣᱟ ᱵᱩᱨᱩ ᱫᱮᱡᱚᱜ ᱞᱟᱹᱜᱤᱫ ᱛᱮ? ᱡᱚᱦᱟᱨ ᱜᱮ, ᱤᱧ ᱫᱚ ᱥᱩᱠᱩᱢᱟᱨ ᱢᱩᱨᱢᱩ᱾ ᱟᱞᱮᱭᱟᱜ ᱡᱟᱦᱟᱸ ᱴᱤᱢ ᱛᱟᱦᱮᱸ ᱞᱮᱱᱟ, ᱚᱱᱟ ᱴᱤᱢ ᱫᱚ ᱤᱧ ᱨᱮᱱ ᱜᱟᱛᱮ ᱠᱚᱲᱟ ᱠᱚᱫᱚ ᱛᱟᱦᱮᱸ ᱠᱟᱱᱟᱞᱮ ᱢᱚᱬᱮ ᱦᱚᱲ᱾ ᱤᱱᱟᱹ ᱠᱟᱛᱮ ᱠᱳᱞᱠᱟᱛᱟ ᱠᱷᱚᱱ ᱠᱚ ᱛᱟᱦᱮᱸ ᱠᱟᱱᱟ ᱠᱤᱱ ᱵᱟᱨ ᱦᱚᱲ, ᱟᱨ ᱦᱟᱣᱲᱟ ᱠᱷᱚᱱ ᱯᱮ ᱦᱚᱲ᱾ ᱢᱳᱴ 11 ᱡᱚᱱᱟᱜ ᱴᱤᱢ ᱛᱟᱦᱮᱸ ᱠᱟᱱ ᱛᱟᱞᱮᱭᱟ᱾ ᱤᱱᱟᱹ ᱠᱟᱛᱮ ᱟᱨᱚ ᱠᱩᱠ, ᱯᱳᱨᱴᱟᱨ, ᱟᱨᱦᱚᱸ ᱜᱟᱭᱤᱰ, ᱞᱳᱠᱟᱞ ᱜᱟᱭᱤᱰ, ᱱᱩᱠᱩ ᱠᱚ ᱢᱮᱞᱟ ᱢᱮᱥᱟ ᱠᱟᱛᱮ ᱛᱟᱦᱮᱸ ᱠᱟᱱᱟᱞᱮ ᱟᱞᱮ 15 ᱡᱚᱱᱟ ᱦᱚᱲ ᱟᱞᱮ ᱜᱨᱩᱯ ᱨᱮ᱾ ᱚᱱᱟ ᱵᱷᱤᱛᱨᱤ ᱨᱮ ᱟᱯᱮ ᱦᱚᱲ ᱦᱚᱯᱚᱱ ᱛᱤᱱᱟᱹᱜ ᱯᱮ ᱛᱟᱦᱮᱸ ᱠᱟᱱᱟ? ᱦᱚᱲ ᱦᱚᱯᱚᱱ ᱫᱚ ᱟᱹᱞᱤᱧ ᱜᱮ, ᱤᱧ ᱟᱨ ᱯᱤᱱᱴᱩ ᱢᱩᱨᱢᱩ ᱫᱩᱲᱩᱵ ᱠᱟᱱᱟᱭ᱾ ᱟᱪᱪᱷᱟ, ᱱᱚᱣᱟ ᱱᱚᱜᱼᱚᱭ ᱡᱮ ᱟᱯᱮ ᱵᱩᱨᱩ ᱫᱮᱡᱚᱜ, ᱚᱱᱟ ᱨᱮᱭᱟᱲ ᱵᱩᱨᱩ ᱫᱮᱡᱚᱜ ᱯᱮ ᱪᱟᱞᱟᱣ ᱞᱮᱱ, ᱚᱱᱟ ᱫᱚ ᱚᱠᱟᱴᱟᱜ ᱵᱩᱨᱩ ᱨᱮᱯᱮ ᱫᱮᱡ ᱞᱮᱱᱟ ᱯᱮ? ᱵᱩᱨᱩ ᱫᱚ ᱢᱟᱱᱮ ᱠᱟᱧᱪᱚᱱᱡᱚᱝᱜᱷᱟ ᱡᱟᱦᱟᱸ ᱢᱮᱱᱟᱜᱼᱟ, ᱚᱱᱟ ᱯᱟᱫᱚᱫᱮᱥ ᱨᱮ, ᱢᱟᱱᱮ ᱩᱱᱤᱭᱟᱜ ᱡᱟᱸᱜᱟ ᱞᱟᱛᱟᱨ ᱢᱮᱱ ᱜᱟᱱᱚᱜᱼᱟ, ᱚᱸᱰᱮ ᱞᱮ ᱛᱤᱭᱟᱹᱜ ᱞᱮᱫᱟ᱾ ᱚᱱᱟ ᱫᱚᱠᱚ ᱢᱮᱛᱟᱜ ᱠᱟᱱᱟ ᱜᱳᱪᱮᱞᱟ ᱵᱷᱤᱭᱩ ᱯᱚᱭᱮᱱᱴ 1, ᱚᱸᱰᱮ ᱞᱮ ᱪᱟᱞᱟᱣ ᱞᱮᱱᱟ᱾ ᱟᱪᱪᱷᱟ, ᱱᱚᱣᱟ ᱦᱚᱸ ᱧᱮᱞ ᱧᱟᱢ ᱟᱠᱟᱱᱟ, ᱟᱯᱮ ᱡᱟᱦᱟᱸ ᱯᱷᱮᱥᱵᱩᱠ ᱠᱚᱨᱮ ᱯᱮ ᱟᱯᱞᱳᱰ ᱟᱠᱟᱫᱟ ᱡᱮ ᱯᱟᱹᱧᱪᱤ ᱰᱮᱸᱜᱟ ᱠᱟᱛᱮ ᱯᱮ ᱯᱷᱳᱴᱳ ᱟᱠᱟᱱᱟ, ᱚᱱᱟ ᱫᱚ ᱛᱤᱱᱟᱹᱜ ᱩᱥᱩᱞ ᱨᱮᱯᱮ ᱛᱟᱦᱮᱸ ᱠᱟᱱᱟ? ᱚᱱᱟ ᱫᱚ ᱢᱚᱴᱟᱢᱩᱴᱤ ᱳᱭ 13,700 ᱯᱷᱤᱴ ᱜᱟᱱ᱾ 13,700 ᱯᱷᱤᱴ ᱜᱟᱱ ᱪᱮᱛᱟᱱ ᱨᱮ ᱚᱱᱟ ᱫᱚᱞᱮ, ᱟᱞᱮ ᱱᱤᱡᱮᱨᱟᱜ ᱢᱚᱱᱮ ᱨᱮ ᱢᱤᱫᱴᱟᱝ ᱛᱟᱦᱮᱸ ᱠᱟᱱᱟ ᱢᱟᱲᱟᱝ ᱠᱷᱚᱱᱟᱜ ᱜᱮ ᱡᱮ ᱵᱟᱝ, ᱱᱚᱝᱠᱟᱱ ᱢᱤᱫᱴᱟᱝ ᱟᱞᱮ, ᱢᱟᱱᱮ, ᱦᱚᱲᱟᱜ ᱡᱟᱦᱟᱸ ᱳᱭᱛᱤᱡᱽᱡᱚ ᱢᱮᱱᱟᱜᱼᱟ ᱡᱮ ᱯᱟᱹᱧᱪᱤ, ᱢᱟᱱᱮ, ᱚᱱᱟ ᱯᱟᱹᱧᱪᱤ ᱤᱫᱤ ᱠᱟᱛᱮ, ᱚᱱᱟ ᱨᱟᱹᱥᱠᱟᱹ ᱚᱸᱰᱮ ᱤᱫᱤ ᱠᱟᱛᱮ, ᱯᱟᱦᱟᱲ ᱨᱮ ᱰᱮᱸᱜᱟ ᱠᱟᱛᱮ ᱨᱟᱹᱥᱠᱟᱹ ᱡᱮ ᱦᱚᱲᱟᱜ ᱢᱤᱫᱴᱮᱱ ᱮᱱᱮᱢ ᱛᱟᱦᱮᱸ ᱠᱟᱱᱟ ᱢᱚᱱᱮ ᱢᱚᱱᱮᱛᱮ ᱡᱮ ᱵᱟᱝ ᱱᱤᱭᱟᱹ ᱟᱞᱟᱝ ᱞᱟᱝ ᱠᱚᱨᱟᱣᱟ ᱢᱮᱱᱛᱮ᱾ ᱛᱚ ᱚᱱᱟ ᱦᱚᱛᱮᱡ ᱛᱮ ᱟᱹᱞᱤᱧ ᱞᱤᱧ ᱤᱫᱤ ᱞᱮᱫᱟ, ᱟᱹᱞᱤᱧ ᱦᱚᱸᱞᱤᱧ ᱰᱮᱸᱜᱟᱣ ᱠᱟᱫᱟ ᱮᱵᱚᱝ ᱟᱞᱮᱨᱮᱱ ᱡᱟᱦᱟᱸᱭ ᱠᱚ ᱜᱟᱛᱮ ᱠᱚ ᱛᱟᱦᱮᱸ ᱠᱟᱱᱟ ᱩᱱᱠᱩ ᱦᱚᱸᱞᱤᱧ ᱰᱮᱸᱜᱟ ᱦᱚᱪᱚ ᱟᱠᱟᱫ ᱠᱚᱣᱟ᱾ ᱟᱨ ᱚᱱᱟ ᱛᱮᱜᱮ ᱟᱞᱮ ᱨᱟᱹᱥᱠᱟᱹ ᱞᱮ ᱚᱸᱰᱮ ᱞᱮ ᱟᱨᱡᱟᱣ ᱠᱟᱫᱟ᱾ ᱦᱮᱸ, ᱟᱫᱚ ᱱᱚᱜᱼᱚᱭ ᱩᱱᱟᱹᱜ ᱩᱥᱩᱞ ᱨᱮ ᱚᱱᱮ ᱯᱟᱹᱧᱪᱤ ᱯᱮ ᱰᱮᱸᱜᱟ ᱠᱮᱫᱟ, ᱚᱱᱟ ᱨᱮᱭᱟᱲ ᱵᱩᱨᱩ ᱪᱮᱛᱟᱱ ᱨᱮ, ᱚᱱᱟ ᱩᱱ ᱡᱚᱠᱷᱟᱡ ᱨᱮᱭᱟᱲ ᱯᱮ ᱟᱹᱭᱠᱟᱹᱣ ᱞᱮᱫᱟ ᱥᱮ ᱵᱟᱝ? ᱨᱮᱭᱟᱲ, ᱩᱱ ᱥᱚᱢᱚᱭ ᱨᱮᱭᱟᱲ ᱫᱚ ᱵᱟᱝ ᱵᱩᱡᱽ ᱞᱮᱱᱟ, ᱢᱮᱱᱠᱷᱟᱱ ᱟᱹᱰᱤ ᱨᱟᱹᱥᱠᱟᱹ ᱵᱩᱡᱽ ᱞᱮᱱᱟ, ᱡᱮ ᱵᱟᱝ ᱟᱹᱰᱤ ᱜᱚᱨᱚᱵᱽ ᱵᱩᱡᱽ ᱞᱮᱱᱟ, ᱵᱟᱝ ᱱᱚᱸᱰᱮ ᱱᱩᱱᱟᱹᱜ ᱩᱥᱩᱞ ᱨᱮ ᱦᱮᱡ ᱠᱟᱛᱮ ᱦᱚᱭᱛᱳ ᱱᱤᱭᱟᱹ ᱞᱟᱦᱟ ᱚᱠᱚᱭ ᱠᱚ ᱰᱮᱸᱜᱟᱣ ᱠᱟᱫᱟ ᱥᱮ ᱵᱟᱠᱚ ᱰᱮᱸᱜᱟᱣ ᱠᱟᱫᱟ ᱚᱱᱟ ᱫᱚ ᱵᱟᱲᱟᱭ ᱵᱟᱹᱱᱩᱜᱼᱟ, ᱢᱮᱱᱠᱷᱟᱱ ᱟᱹᱞᱤᱧ ᱞᱤᱧ ᱠᱚᱨᱟᱣ ᱠᱟᱫᱟ, ᱱᱤᱭᱟᱹ ᱫᱚ ᱟᱹᱰᱤ ᱜᱚᱨᱚᱵᱽ ᱞᱤᱧ ᱵᱩᱡᱽ ᱮᱫᱟ᱾ আসছে পিন্টু আর গাইড। আমাদের গোরেচালা ট্রেকের আজকে প্রথম দিন। ইয়কসুম থেকে সাচেন প্রথম ব্রিজ, পাকখোলা ব্রিজ। একজন হাঁটছে সামনে, আমিও হাঁটছি। হ্যাঁ, এ দেখো। ᱟᱪᱪᱷᱟ, ᱱᱚᱜᱼᱚᱭ ᱡᱮ ᱟᱯᱮ ᱯᱮ ᱪᱟᱞᱟᱣ ᱞᱮᱱᱟ, ᱱᱚᱣᱟ ᱢᱟᱲᱟᱝ ᱱᱚᱝᱠᱟ ᱚᱱᱠᱟᱱ ᱵᱩᱨᱩ ᱫᱮᱡᱚᱜ ᱪᱟᱞᱟᱣ ᱵᱟᱲᱟ ᱦᱩᱭ ᱠᱟᱱᱟ ᱥᱮ ᱵᱟᱝ? ᱦᱮᱸ, ᱪᱟᱞᱟᱣ ᱫᱚ ᱪᱟᱞᱟᱣ ᱜᱮ᱾ ᱞᱟᱦᱟ ᱥᱮᱨᱢᱟ ᱟᱵᱚ ᱱᱤᱭᱟᱹ ᱯᱚᱥᱪᱤᱢ ᱵᱚᱝᱜᱚ ᱯᱚᱱᱚᱛ ᱨᱮᱭᱟᱜ ᱡᱟᱦᱟᱸ ᱢᱟᱨᱟᱝ ᱵᱩᱨᱩ ᱠᱟᱱᱟ ᱥᱟᱱᱫᱟᱠᱯᱷᱩ, ᱤᱱᱟᱹ ᱠᱟᱛᱮ ᱥᱮᱠᱮᱱᱰ ᱦᱟᱭᱮᱥᱴ ᱡᱟᱦᱟᱸ ᱯᱤᱠ ᱠᱟᱱᱟ ᱯᱷᱟᱞᱩᱴ, ᱚᱱᱟ ᱫᱚ ᱞᱟᱦᱟ ᱥᱮᱨᱢᱟ ᱫᱮᱡ ᱦᱩᱭ ᱠᱟᱱᱟ᱾ ᱚᱱᱟ ᱦᱚᱸ ᱵᱮᱥ ᱠᱚᱥᱴᱚ ᱛᱟᱦᱮᱸ ᱠᱟᱱᱟ᱾ ᱛᱚᱵᱮ ᱱᱤᱭᱟᱹ ᱫᱷᱟᱣ ᱡᱟᱦᱟᱸ ᱠᱚᱥᱴᱚ ᱵᱩᱡᱽ ᱠᱟᱱᱟ ᱴᱨᱮᱠᱤᱝ ᱪᱟᱞᱟᱣ ᱠᱟᱛᱮ, ᱮᱠᱪᱩᱭᱮᱞᱤ ᱴᱨᱮᱠᱤᱝ ᱫᱚ ᱪᱮᱫ ᱞᱮᱠᱟ ᱠᱟᱱᱟ, ᱵᱟᱝᱞᱟ ᱛᱮᱠᱚ ᱢᱮᱱ ᱞᱮᱠᱟ ᱫᱩᱨᱜᱚᱢ ᱯᱚᱫᱚᱡᱟᱛᱨᱟ᱾ ᱟᱫᱚ ᱫᱩᱨᱜᱚᱢ ᱫᱚ ᱱᱤᱭᱟᱹᱴᱟᱜ ᱫᱚ ᱞᱟᱦᱟ ᱥᱮᱨᱢᱟ ᱫᱚ ᱡᱟᱦᱟᱸ ᱛᱟᱦᱮᱸ ᱠᱟᱱᱟ ᱚᱱᱟ ᱥᱚᱱᱫᱟᱠᱯᱷᱩ ᱟᱨ ᱯᱷᱟᱞᱩᱴ, ᱚᱱᱟ ᱠᱷᱚᱱ ᱛᱩᱞᱚᱱᱟ ᱞᱮᱠᱷᱟᱡ ᱫᱚ ᱱᱤᱭᱟᱹ ᱫᱚ ᱟᱹᱰᱤ ᱟᱸᱴ ᱜᱮ ᱠᱚᱥᱴᱚ ᱛᱟᱦᱮᱸ ᱠᱟᱱᱟ᱾ ᱢᱟᱱᱮ ᱢᱮᱱ ᱜᱟᱱᱚᱜᱼᱟ ᱜᱚᱴᱟ ᱵᱷᱟᱨᱚᱛ ᱫᱤᱥᱚᱢ ᱨᱮᱭᱟᱜ ᱢᱟᱱᱮ 10ᱴᱤ ᱠᱚᱴᱷᱤᱱ ᱴᱨᱮᱠᱤᱝ ᱢᱚᱫᱽᱫᱷᱮ ᱱᱤᱭᱟᱹ ᱢᱤᱫᱴᱮᱡ ᱠᱟᱱᱟ ᱜᱳᱭᱮᱪᱟᱞᱟ ᱴᱨᱮᱠ᱾ ᱟᱫᱚ ᱱᱤᱭᱟᱹ ᱴᱨᱮᱠ ᱥᱮ ᱴᱨᱮᱠᱤᱝ ᱠᱚᱨᱟᱣ ᱠᱚᱨᱛᱮ ᱜᱮᱞᱮ ᱡᱟᱦᱟᱸ ᱠᱚ ᱞᱟᱹᱠᱛᱤ ᱠᱟᱱᱟ, ᱯᱨᱚᱛᱷᱚᱢᱚᱛᱚ ᱡᱟᱦᱟᱸ ᱠᱚ ᱢᱮᱛᱟᱜ ᱠᱟᱱᱟ ᱢᱮᱱᱴᱟᱞ ᱦᱮᱞᱛᱷ ᱥᱴᱨᱚᱝ ᱠᱚᱨᱟᱣ ᱦᱩᱭᱩᱜᱼᱟ᱾ ᱢᱟᱱᱮ ᱤᱧ ᱱᱤᱭᱟᱹ ᱴᱨᱮᱠᱤᱝ ᱤᱧ ᱪᱟᱞᱟᱜ ᱠᱟᱱᱟ, ᱱᱤᱭᱟᱹ ᱵᱩᱨᱩᱧ ᱫᱮᱡᱚᱜᱼᱟ, ᱱᱤᱭᱟᱹ ᱡᱩᱫᱤ ᱢᱮᱱᱴᱟᱞᱤ ᱯᱨᱤᱯᱟᱨᱮᱥᱚᱱ ᱞᱟᱦᱟᱨᱮ ᱵᱟᱝ ᱦᱩᱭ ᱞᱮᱱ ᱠᱷᱟᱡ ᱥᱮ ᱵᱟᱭ ᱯᱷᱤᱴ ᱫᱟᱲᱮ ᱞᱮᱱ ᱠᱷᱟᱡ, ᱩᱱᱤ ᱦᱚᱲ ᱫᱚ ᱵᱚᱞᱮ ᱵᱩᱨᱩ ᱫᱮᱡᱚᱜ ᱫᱚ ᱵᱟᱭ ᱜᱟᱱ ᱠᱮᱭᱟ᱾ ᱤᱱᱟᱹ ᱠᱟᱛᱮ ᱚᱱᱟ ᱡᱮ ᱵᱩᱨᱩᱧ ᱫᱮᱡᱚᱜᱼᱟ, ᱚᱱᱟ ᱯᱨᱚᱛᱷᱚᱢᱚᱛᱚ ᱢᱟᱱᱚᱥᱤᱠ ᱯᱨᱚᱥᱛᱩᱛᱤ ᱦᱟᱛᱟᱣ ᱠᱟᱛᱮ ᱛᱟᱨᱯᱚᱨᱮ ᱦᱟᱛᱟᱣ ᱦᱩᱭᱩᱜᱼᱟ ᱯᱷᱤᱡᱤᱠᱮᱞ ᱯᱨᱚᱥᱛᱩᱛᱤ᱾ ᱟᱞᱮ ᱡᱟᱦᱟᱸ ᱮᱡᱮᱱᱥᱤ ᱞᱮ ᱥᱟᱵ ᱞᱮᱫᱮᱭᱟ, ᱡᱟᱦᱟᱸ ᱮᱡᱮᱱᱥᱤ ᱛᱷᱨᱩ ᱛᱮ ᱟᱞᱮ ᱪᱟᱞᱟᱣ ᱞᱮᱱᱟᱞᱮ, ᱢᱟᱱᱮ ᱱᱤᱭᱟᱹ ᱠᱚ ᱴᱨᱮᱠ ᱫᱚ ᱩᱭᱫᱟᱣᱩᱴ ᱮᱡᱮᱱᱥᱤ ᱫᱚ ᱵᱟᱝ ᱠᱚᱨᱟᱣ ᱜᱟᱱᱚᱜ ᱜᱮᱭᱟ, ᱢᱟᱱᱮ ᱥᱯᱮᱥᱟᱞ ᱯᱟᱨᱢᱤᱥᱚᱱ ᱠᱚ ᱞᱟᱜᱟᱜ ᱜᱮᱭᱟ᱾ ᱛᱚ ᱟᱞᱮ ᱚᱱᱟ ᱚᱸᱰᱮ ᱫᱮᱡᱚᱜ ᱞᱟᱦᱟᱨᱮ ᱫᱤᱱᱟᱹᱢ ᱦᱤᱞᱳᱜ ᱢᱟᱱᱮ 5 ᱠᱤᱞᱳᱢᱤᱴᱟᱨ 30 ᱢᱤᱱᱤᱴ ᱨᱮ ᱠᱚᱵᱷᱟᱨ ᱦᱩᱭᱩᱜ ᱠᱟᱱ ᱛᱟᱦᱮᱱᱟ, ᱱᱚᱝᱠᱟ ᱢᱤᱫᱴᱮᱡ ᱢᱟᱱᱮ ᱜᱟᱭᱤᱰ ᱞᱟᱭᱤᱱ ᱛᱟᱦᱮᱸ ᱠᱟᱱᱟ᱾ ᱥᱚᱸᱜᱮ ᱛᱮ ᱟᱨᱚ ᱮᱢᱟᱱ ᱛᱮᱭᱟᱜ ᱠᱚ ᱡᱟᱦᱟᱸ ᱠᱚ ᱢᱟᱱᱟᱣ ᱵᱟᱛᱟᱣ ᱞᱟᱹᱜᱤᱫ ᱠᱚ ᱢᱮᱱ ᱞᱮᱫᱟ, ᱟᱫᱚ ᱚᱱᱟ ᱠᱚ ᱠᱚᱨᱟᱣ ᱦᱩᱭᱩᱜ ᱠᱟᱱ ᱛᱟᱦᱮᱱ ᱜᱮᱭᱟ᱾ ᱟᱫᱚ ᱚᱱᱟ ᱢᱮᱱᱴᱟᱞ ᱦᱮᱞᱛᱷ ᱟᱨ ᱯᱷᱤᱡᱤᱠᱮᱞ ᱯᱷᱤᱴ ᱱᱤᱭᱟᱹ ᱠᱤᱱ ᱵᱟᱱᱟᱨ ᱦᱩᱭ ᱠᱟᱛᱮ ᱛᱚᱵᱮ ᱮᱱᱮᱡ ᱠᱤᱱᱛᱩ ᱦᱟᱸᱰᱮ ᱫᱮᱡ ᱜᱟᱱ ᱠᱟᱱᱟ᱾ ᱛᱚ ᱡᱟᱠ, ᱟᱹᱰᱤ ᱠᱚᱥᱴᱚ ᱠᱟᱛᱮ ᱫᱮᱡ ᱦᱩᱭ ᱠᱟᱱᱟ᱾ ᱛᱚ ᱫᱮᱡ ᱠᱟᱛᱮ ᱚᱱᱟ ᱛᱤᱭᱟᱹᱜ ᱠᱟᱛᱮ ᱡᱟᱦᱟᱸ ᱢᱚᱱ ᱨᱮ ᱨᱟᱹᱥᱠᱟᱹ, ᱚᱱᱟ ᱫᱚ ᱢᱟᱱᱮ ᱪᱮᱫ ᱢᱟᱱᱮ ᱵᱷᱟᱥᱟᱛᱮ ᱵᱟᱝ ᱯᱨᱚᱠᱟᱥᱚᱜᱼᱟ᱾ ᱥᱮ ᱚᱸᱰᱮᱱᱟᱜ ᱡᱟᱦᱟᱸ ᱛᱤᱭᱟᱹᱜ ᱠᱟᱛᱮ ᱡᱟᱦᱟᱸ ᱧᱮᱞ ᱧᱟᱢ ᱠᱟᱱᱟ, ᱡᱟᱦᱟᱸ ᱵᱷᱤᱭᱩ ᱧᱟᱢ ᱠᱟᱱᱟ ᱵᱟᱝ, ᱚᱱᱟ ᱫᱚ ᱢᱟᱱᱮ ᱢᱮᱱᱛᱮ ᱵᱟᱝ ᱯᱨᱚᱠᱟᱥᱚᱜᱼᱟ, ᱚᱱᱮ ᱚᱱᱠᱟ ᱦᱟᱸᱜ᱾ ᱟᱫᱚ ᱦᱟᱸᱜ ᱧᱮᱞ ᱛᱟᱵᱚᱱ ᱯᱮ ᱦᱟᱸᱜ, ᱪᱷᱚᱵᱤ ᱠᱚ ᱦᱟᱸᱜ, ᱵᱷᱤᱰᱤᱭᱳ ᱠᱚ ᱦᱟᱸᱜ ᱛᱟᱦᱮᱱᱟ ᱦᱟᱸᱜ᱾ একজন একবারে, হ্যাঁ। আরে, এই তো হচ্ছে তো, চলো। ᱡᱚᱦᱟᱨ ᱜᱮ᱾ ᱱᱚᱛᱮ ᱦᱤᱡᱩᱜ ᱠᱟᱱᱟ ᱠᱚ ᱱᱩᱠᱩ ᱡᱷᱩᱢᱨᱤ ᱜᱟᱭ᱾ ᱱᱚᱛᱮ ᱧᱮᱞᱚᱜ ᱠᱟᱱᱟ ᱱᱚᱣᱟ ᱣᱟᱨᱞᱰ ᱨᱮᱭᱟᱜ ᱛᱷᱟᱨᱰ ᱦᱟᱭᱮᱥᱴ ᱯᱤᱠ ᱠᱟᱧᱪᱚᱱᱡᱚᱝᱜᱷᱟ᱾ ᱱᱚᱰᱮ ᱧᱮᱞᱚᱜ ᱠᱟᱱᱟ ᱢᱟᱣᱩᱱᱴ ᱯᱟᱱᱰᱤᱢ᱾ ᱤᱱᱟᱹ ᱠᱟᱛᱮ ᱱᱚᱛᱮ ᱵᱚᱱ ᱧᱮᱞ ᱧᱟᱢ ᱮᱫᱟ ᱢᱟᱣᱩᱱᱴ ᱛᱮᱱᱡᱤᱝ ᱠᱷᱟᱝ, ᱤᱱᱟᱹ ᱠᱟᱛᱮ ᱢᱟᱣᱩᱱᱴ ᱡᱟᱯᱱᱩ, ᱤᱱᱟᱹ ᱠᱟᱛᱮ ᱞᱟᱢᱟ ᱞᱟᱢᱤ, ᱤᱱᱟᱹ ᱠᱟᱛᱮ ᱦᱮᱱᱟᱜ ᱠᱟᱫᱟ ᱱᱚᱛᱮ ᱠᱟᱥᱛᱩᱨᱤ ᱨᱮᱧᱡᱽ᱾ ᱟᱨ ᱱᱤᱭᱟᱹᱴᱟᱜ ᱡᱟᱦᱟᱸ ᱵᱩᱨᱩ ᱧᱮᱞᱚᱜ ᱠᱟᱱ, ᱱᱤᱭᱟᱹ ᱦᱟᱱᱟ ᱱᱟᱠᱷᱟ ᱫᱚ ᱢᱮᱱᱟᱜ ᱠᱟᱫᱟ ᱥᱤᱝᱜᱟᱞᱤᱞᱟ ᱨᱮᱧᱡᱽ᱾ ᱟᱢ ᱨᱳᱴᱮᱴ᱾ ᱪᱟᱹᱞᱩ, ᱪᱟᱹᱞᱩ᱾ ᱱᱩᱠᱩ ᱫᱚᱠᱚ ᱤᱫᱤᱭᱟ ᱢᱚᱴᱨᱟ ᱯᱷᱚᱴᱨᱟ ᱠᱚ, ᱡᱟᱦᱟᱸᱭ ᱠᱚ ᱵᱟᱠᱚ ᱜᱮᱢᱮᱨ ᱫᱟᱲᱮᱭᱟᱜᱼᱟ᱾ ᱟᱨ ᱟᱹᱞᱤᱧ ᱫᱚ ᱢᱚᱴᱨᱟ ᱜᱚᱜ ᱠᱟᱛᱮ ᱜᱮᱞᱤᱧ ᱢᱚᱰᱷᱟᱜ ᱠᱟᱱᱟ᱾ ᱚᱠᱚᱭ ᱜᱮᱢᱮᱨᱟ? ᱟᱨ ᱱᱩᱠᱩ ᱢᱮᱱᱟᱜ ᱠᱚᱣᱟ ᱵᱟᱨᱦᱮ ᱨᱮᱱ ᱦᱚᱲ᱾ ᱮᱠᱷᱚᱱᱳ ᱟᱨ 2 ᱫᱤᱱ ᱛᱟᱲᱟᱢ ᱞᱟᱜᱟᱣ ᱞᱤᱧᱟ, ᱤᱱᱟᱹ ᱠᱷᱟᱱ ᱜᱮ ᱢᱚᱴᱟᱢᱩᱴᱤ ᱠᱟᱧᱪᱚᱱᱡᱚᱝᱜᱷᱟ ᱨᱮᱭᱟᱜ ᱡᱟᱸᱜᱟ ᱞᱟᱛᱟᱨ ᱫᱚᱧ ᱛᱤᱭᱳᱜ ᱜᱮᱭᱟ ᱦᱟᱸᱜ᱾ ᱪᱚᱞᱚ ᱛᱚᱵᱮ, ᱱᱤᱛᱚᱜ ᱫᱚ ᱤᱱᱠᱟ ᱜᱮ᱾ ᱴᱟᱴᱟ᱾ ᱪᱚᱞᱚ᱾ ᱛᱟᱭᱱᱚᱢ ᱥᱮᱫ ᱠᱚᱭᱚᱜ ᱧᱚᱜ ᱢᱮ, ᱢᱤᱫ ᱜᱷᱟᱹᱲᱤ ᱪᱟᱞᱟᱜ ᱠᱟᱱᱟ᱾ ᱛᱟᱭᱱᱚᱢ ᱥᱮᱫ ᱠᱚᱭᱚᱜ ᱢᱮ᱾ Return to home. Return to camp point. ᱨᱟᱥᱛᱟ᱾ ᱱᱚᱣᱟ ᱱᱚᱜᱼᱚᱭ ᱡᱮ ᱵᱩᱨᱩ ᱫᱮᱡᱚᱜ, ᱱᱚᱣᱟ ᱫᱚ ᱛᱤᱱᱟᱹᱜ ᱫᱤᱱ ᱠᱷᱚᱱ ᱥᱟᱯᱲᱟᱣ ᱛᱟᱦᱮᱸ ᱠᱟᱱᱟ ᱟᱨ ᱚᱠᱟ ᱞᱮᱠᱟ ᱱᱚᱣᱟ ᱥᱟᱯᱲᱟᱣ ᱛᱟᱦᱮᱸ ᱠᱟᱱᱟ? ᱥᱟᱯᱲᱟᱣ ᱵᱚᱞᱛᱮ ᱢᱚᱴᱟᱢᱩᱴᱤ ᱚᱸᱰᱮ ᱪᱟᱞᱟᱜ ᱨᱮᱭᱟᱜ ᱠᱚᱢ ᱠᱚᱨᱮ 2 ᱛᱷᱮᱠᱮ 3 ᱢᱟᱥ ᱞᱟᱦᱟ ᱠᱷᱚᱱ ᱯᱷᱤᱡᱤᱠᱮᱞᱤ, ᱢᱟᱱᱮ ᱱᱤᱡᱮᱨᱟᱜ ᱥᱟᱸᱦᱮᱫ ᱰᱷᱮᱨ ᱞᱟᱹᱜᱤᱫ ᱛᱮ, ᱡᱟᱦᱟᱸ ᱠᱚ ᱢᱮᱛᱟᱜ ᱠᱟᱱᱟ ᱞᱟᱝᱥ ᱠᱮᱯᱟᱥᱤᱴᱤ, ᱚᱱᱟ ᱰᱷᱮᱨ ᱞᱟᱹᱜᱤᱫ ᱛᱮ ᱳᱭ ᱡᱮ ᱫᱟᱹᱲ ᱦᱩᱭᱩᱜ ᱠᱟᱱ ᱛᱟᱦᱮᱱᱟ, ᱤᱱᱟᱹ ᱠᱟᱛᱮ ᱠᱤᱪᱷᱩ ᱮᱠᱥᱟᱨᱥᱟᱭᱤᱡᱽ ᱠᱚ ᱛᱟᱦᱮᱸ ᱠᱟᱱᱟ, ᱡᱟᱦᱟᱸ ᱠᱚᱫᱚ ᱵᱩᱨᱩ ᱫᱮᱡᱚᱜ ᱞᱟᱹᱜᱤᱫ ᱩᱯᱚᱠᱟᱨᱤ ᱠᱟᱱᱟ, ᱚᱱᱟ ᱠᱚ ᱠᱚᱨᱟᱣ ᱦᱩᱭᱩᱜ ᱠᱟᱱ ᱛᱟᱦᱮᱱᱟ᱾ ᱟᱨ ᱡᱮᱦᱮᱛᱩ ᱞᱟᱦᱟ ᱠᱷᱚᱱ ᱜᱮ ᱢᱤᱫᱴᱤᱡ ᱤᱪᱪᱷᱟ ᱛᱟᱦᱮᱸ ᱠᱟᱱᱟ ᱡᱮ ᱦᱮᱸ, ᱱᱤᱭᱟᱹ ᱠᱚᱨᱟᱣ ᱦᱩᱭᱩᱜᱼᱟ, ᱱᱤᱭᱟᱹ ᱵᱩᱨᱩ ᱫᱮᱡᱚᱜ ᱦᱩᱭᱩᱜᱼᱟ, ᱟᱫᱚ ᱚᱱᱠᱟ ᱞᱮᱠᱟᱛᱮ ᱯᱨᱚᱛᱷᱚᱢᱚᱛᱚ ᱚᱱᱟ ᱢᱟᱱᱚᱥᱤᱠ ᱯᱨᱚᱥᱛᱩᱛᱤ ᱥᱚᱸᱜᱮ ᱛᱮ ᱯᱷᱤᱡᱤᱠᱮᱞ ᱯᱨᱚᱥᱛᱩᱛᱤ ᱪᱟᱞᱟᱜ ᱠᱟᱱ ᱛᱟᱦᱮᱱ ᱜᱮᱭᱟ᱾ ᱚᱱᱟ ᱡᱟᱦᱟᱸᱭ ᱞᱟᱹᱭ ᱠᱮᱫᱟ, ᱚᱱᱟ ᱠᱚ ᱪᱷᱟᱰᱟ ᱠᱟᱛᱮᱫ ᱟᱨᱦᱚᱸ ᱪᱮᱫ ᱞᱮᱠᱟᱱᱟᱜ ᱱᱚᱝᱠᱟᱱᱟᱜ ᱥᱟᱯᱲᱟᱣ ᱠᱚ ᱛᱟᱦᱮᱸ ᱠᱟᱱᱟ? ᱥᱟᱯᱲᱟᱣ ᱢᱮᱱᱛᱮ ᱫᱚ, ᱡᱟᱦᱟᱸ ᱞᱟᱹᱭ ᱠᱮᱫᱟᱭ ᱢᱟᱲᱟᱝ ᱨᱮ ᱡᱮ ᱢᱮᱱᱴᱟᱞ ᱯᱨᱤᱯᱟᱨᱮᱥᱚᱱ ᱥᱚᱵ ᱛᱷᱮᱠᱮ ᱢᱟᱨᱟᱝ ᱡᱤᱱᱤᱥ ᱠᱟᱱᱟ᱾ ᱪᱮᱫᱟᱜ ᱢᱚᱱᱮ ᱥᱚᱠᱛᱤ ᱡᱩᱫᱤ ᱛᱟᱦᱮᱸ ᱠᱚᱜᱼᱟ, ᱛᱟᱦᱚᱞᱮ ᱠᱷᱟᱱ ᱫᱚ ᱡᱮᱠᱳᱱᱳ ᱠᱤᱪᱷᱩ ᱜᱮ ᱡᱚᱭ ᱜᱟᱱᱚᱜᱼᱟ᱾ ᱛᱚ ᱚᱱᱠᱟ ᱞᱮᱠᱟ ᱢᱚᱱᱮ ᱥᱚᱠᱛᱤ ᱫᱚ ᱞᱟᱦᱟᱨᱮ ᱡᱚᱜᱟᱣ ᱦᱩᱭᱩᱜᱼᱟ ᱡᱮ ᱵᱟᱝ ᱪᱟᱞᱟᱜ ᱟᱹᱧ ᱢᱮᱱᱛᱮ᱾ ᱚᱱᱟ ᱥᱟᱶᱛᱮ ᱯᱷᱤᱡᱤᱠᱮᱞ ᱢᱟ ᱛᱟᱦᱮᱱ ᱠᱟᱱ ᱜᱮ, ᱟᱨ ᱚᱱᱟ ᱥᱟᱶᱛᱮ ᱟᱨᱦᱚᱸ ᱚᱸᱰᱮ ᱪᱟᱞᱟᱜ ᱞᱟᱹᱜᱤᱫ ᱛᱮ ᱡᱟᱦᱟᱸ ᱠᱚ ᱤᱠᱩᱭᱤᱯᱢᱮᱱᱴ ᱫᱚᱨᱠᱟᱨᱟ, ᱚᱱᱟ ᱠᱚ ᱠᱤᱨᱤᱧ ᱠᱟᱛᱮ ᱟᱹᱜᱩ ᱦᱩᱭᱩᱜᱼᱟ᱾ ᱚᱱᱟ ᱠᱚᱫᱚ ᱱᱚᱰᱮ ᱱᱤᱭᱟᱹ ᱠᱚᱨᱮ ᱫᱚ ᱟᱥᱟ ᱠᱚᱨᱤ ᱵᱟᱝ ᱧᱟᱢᱚᱜ ᱜᱮᱭᱟ, ᱠᱳᱞᱠᱟᱛᱟ ᱠᱷᱚᱱ ᱠᱤᱨᱤᱧ ᱠᱟᱛᱮ ᱟᱹᱜᱩ ᱦᱩᱭ ᱠᱟᱱᱟ᱾ ᱱᱟᱱᱟ ᱦᱩᱱᱟᱹᱨ ᱤᱠᱩᱭᱤᱯᱢᱮᱱᱴ ᱛᱟᱦᱮᱸ ᱠᱟᱱᱟ, ᱡᱮᱦᱮᱛᱩ ᱚᱱᱟ ᱵᱚᱨᱚᱯᱷ ᱮᱞᱟᱠᱟ ᱦᱚᱸ ᱠᱟᱱᱟ, ᱛᱚ ᱚᱱᱟ ᱞᱟᱹᱜᱤᱫ ᱛᱮ ᱟᱹᱰᱤᱜᱟᱱ ᱡᱤᱱᱤᱥ ᱜᱮ ᱠᱤᱨᱤᱧ ᱦᱩᱭ ᱠᱟᱱᱟ ᱠᱳᱞᱠᱟᱛᱟ ᱠᱷᱚᱱ᱾ ᱤᱱᱟᱹ ᱠᱚ ᱱᱤᱭᱮ ᱜᱮ ᱪᱟᱞᱟᱣ ᱦᱩᱭ ᱠᱟᱱᱟ᱾ ᱱᱚᱣᱟ ᱠᱚ ᱠᱤᱨᱤᱧ ᱞᱟᱹᱜᱤᱫ ᱛᱮ ᱡᱟᱦᱟᱸ ᱞᱮᱠᱟ ᱱᱚᱝᱠᱟ ᱟᱯᱱᱟᱨᱟᱜ ᱯᱚᱠᱮᱴ ᱠᱷᱚᱱ ᱜᱮ ᱥᱮ ᱡᱟᱦᱟᱸ ᱠᱷᱚᱱ ᱜᱚᱲᱚ ᱥᱚᱯᱚᱦᱚᱫ ᱧᱟᱢ ᱠᱟᱛᱮ ᱱᱚᱣᱟ ᱠᱚᱫᱚ ᱠᱤᱨᱤᱧ ᱦᱩᱭ ᱠᱟᱱᱟ? ᱵᱟᱝ, ᱱᱤᱛᱚᱜ ᱫᱚ ᱟᱯᱟᱛᱚᱛᱚ ᱱᱤᱡᱮᱨᱟᱜ ᱯᱚᱠᱮᱴ ᱠᱷᱚᱱ ᱜᱮ ᱠᱤᱨᱤᱧ ᱦᱩᱭ ᱠᱟᱱᱟ᱾ ᱛᱟᱭᱱᱚᱢ ᱫᱟᱨᱟᱢ ᱡᱩᱫᱤ ᱟᱨᱦᱚᱸ ᱱᱚᱝᱠᱟᱱᱟᱜ ᱟᱨᱦᱚᱸ ᱢᱟᱨᱟᱝ ᱧᱚᱜ ᱡᱩᱫᱤ ᱠᱚᱨᱟᱣ ᱞᱤᱧ ᱜᱚᱴᱟᱭᱟ, ᱛᱚᱠᱷᱚᱱ ᱫᱚ ᱦᱚᱭᱛᱳ ᱮᱴᱟᱜ ᱠᱷᱚᱱ ᱡᱩᱫᱤ ᱞᱤᱧ ᱡᱚᱜᱟᱲ ᱫᱟᱲᱮᱭᱟᱜᱼᱟ, ᱛᱟᱦᱚᱞᱮ ᱠᱷᱟᱱ ᱵᱷᱟᱜᱮ ᱦᱩᱭᱩᱜᱼᱟ᱾ ᱪᱮᱫᱟᱜ ᱥᱮ ᱵᱟᱝ, ᱟᱹᱰᱤ ᱜᱮ ᱵᱮᱭᱵᱚᱦᱩᱞ ᱜᱮᱭᱟ ᱱᱤᱭᱟᱹ ᱠᱚ ᱡᱤᱱᱤᱥ ᱠᱤᱨᱤᱧ ᱫᱚ᱾ ᱛᱤᱱᱨᱮ ᱚᱱᱟ ᱵᱩᱨᱩ ᱯᱮ ᱫᱮᱡᱚᱜ ᱠᱟᱱ ᱛᱟᱦᱮᱸ ᱠᱟᱱᱟ, ᱩᱱ ᱡᱚᱠᱷᱟᱡ ᱨᱮᱭᱟᱲ ᱪᱮᱫ ᱞᱮᱠᱟ ᱛᱟᱦᱮᱸ ᱠᱟᱱᱟ? ᱨᱮᱭᱟᱲ ᱛᱚ ᱡᱮᱫᱤᱱ ᱥᱟᱵᱢᱤᱴ ᱦᱩᱭ ᱠᱟᱱᱟ, ᱢᱟᱱᱮ ᱢᱩᱪᱟᱹᱫ ᱨᱮ, ᱥᱮᱫᱤᱱ ᱛᱚ ᱢᱚᱴᱟᱢᱩᱴᱤ 1ᱴᱟ 1:30ᱴᱟ ᱜᱟᱱ ᱥᱚᱢᱚᱭ ᱩᱰᱩᱝ ᱦᱩᱭ ᱠᱟᱱᱟ᱾ ᱦᱮᱸ, ᱤᱱᱟᱹ ᱛᱟᱭᱱᱚᱢ ᱚᱸᱰᱮᱱᱟᱜ ᱴᱮᱢᱯᱟᱨᱮᱪᱟᱨ ᱛᱚ ᱮᱠᱫᱚᱢ ᱯᱩᱨᱟᱹ ᱡᱟᱦᱟᱸ ᱥᱟᱵᱢᱤᱴ ᱯᱚᱭᱮᱱᱴ ᱛᱟᱦᱮᱸ ᱠᱟᱱᱟ, ᱚᱸᱰᱮ ᱛᱚ ᱯᱨᱟᱭ -10 ᱠᱷᱚᱱ 12 ᱛᱟᱦᱮᱸ ᱠᱟᱱᱟ᱾ ᱟᱨ ᱚᱱᱟ ᱠᱷᱚᱱ ᱫᱚᱢᱮ ᱦᱚᱭ ᱛᱟᱦᱮᱸ ᱠᱟᱱᱟ, ᱡᱟᱦᱟᱸ ᱫᱚ ᱚᱸᱰᱮ ᱛᱤᱸᱜᱩ ᱛᱮ ᱵᱟᱝ ᱴᱟᱨᱦᱟᱣ ᱜᱟᱱᱚᱜ ᱠᱟᱱ ᱛᱟᱦᱮᱱᱟ᱾ ᱛᱚ ᱟᱹᱰᱤ ᱜᱮ ᱠᱚᱥᱴᱚ ᱜᱮ ᱛᱟᱦᱮᱸ ᱠᱟᱱᱟ᱾ ᱛᱟ ᱥᱚᱛᱛᱮᱣ ᱨᱮᱦᱚᱸ, ᱠᱚᱥᱴᱚ ᱠᱟᱛᱮ ᱨᱮᱦᱚᱸ, ᱡᱮ ᱚᱸᱰᱮ ᱛᱤᱭᱟᱹᱜ ᱠᱟᱛᱮ ᱡᱟᱦᱟᱸ ᱨᱟᱹᱥᱠᱟᱹ ᱵᱩᱡᱽ ᱠᱟᱱᱟ, ᱚᱱᱟ ᱠᱚᱥᱴᱚ ᱫᱚ ᱟᱨ ᱪᱮᱫ ᱦᱚᱸ ᱵᱟᱝ ᱢᱚᱱᱮ ᱦᱩᱭᱩᱜ᱾ ᱟᱨ ᱱᱚᱜᱼᱚᱭ ᱡᱮ ᱟᱯᱮ ᱯᱮ ᱪᱟᱞᱟᱣᱱᱟ ᱟᱨ ᱛᱤᱱ ᱡᱚᱠᱷᱟᱡ ᱟᱨᱦᱚᱸ ᱯᱮ ᱯᱷᱮᱰ ᱮᱱᱟ, ᱚᱱᱟ ᱫᱮᱡᱚᱜ ᱢᱩᱥᱠᱤᱞᱟ ᱥᱮ ᱯᱷᱮᱰᱚᱜ ᱢᱩᱥᱠᱤᱞᱟ? ᱫᱮᱡᱚᱜ ᱫᱚ ᱚᱵᱚᱥᱥᱳᱭ ᱢᱩᱥᱠᱤᱞ ᱜᱮᱭᱟ, ᱚᱱᱟ ᱠᱷᱚᱱ ᱯᱷᱮᱰᱚᱜ ᱫᱚ ᱛᱚ ᱚᱛᱚᱴᱟ ᱢᱩᱥᱠᱤᱞ ᱨᱮᱦᱚᱸ ᱨᱟᱹᱥᱠᱟᱹ ᱵᱩᱡᱷᱟᱹᱜᱼᱟ ᱡᱮ ᱵᱟᱝ, ᱱᱤᱛᱚᱜ ᱫᱚ ᱦᱤᱡᱩᱜ ᱠᱟᱹᱱᱟᱹᱧ ᱢᱮᱱᱛᱮ, ᱠᱳᱱᱳ ᱚᱛᱚᱴᱟ ᱪᱟᱯ ᱵᱟᱝ ᱵᱩᱡᱷᱟᱹᱜᱼᱟ᱾ ᱢᱮᱱᱠᱷᱟᱱ ᱫᱮᱡᱚᱜ ᱫᱚ ᱟᱹᱰᱤ ᱜᱮ ᱢᱩᱥᱠᱤᱞ ᱜᱮᱭᱟ᱾ ᱟᱨ ᱩᱱ ᱡᱮ ᱥᱚᱢᱚᱭ ᱫᱮᱡ ᱦᱩᱭ ᱠᱟᱱᱟ, ᱥᱮ ᱫᱚ ᱧᱤᱫᱟᱹ ᱫᱮᱡ ᱦᱩᱭ ᱠᱟᱱᱟ, ᱛᱚ ᱪᱟᱨᱤᱫᱤᱠᱮ ᱚᱱᱫᱷᱚᱠᱟᱨ, ᱟᱨ ᱦᱮᱰᱞᱟᱭᱤᱴ ᱧᱮᱞ ᱧᱮᱞ ᱛᱮᱜᱮ ᱫᱮᱡ ᱦᱩᱭ ᱠᱟᱱᱟ, ᱟᱹᱰᱤ ᱠᱚᱥᱴᱚ ᱠᱟᱛᱮ ᱜᱮ ᱫᱮᱡ ᱦᱩᱭ ᱠᱟᱱᱟ᱾ ᱟᱨ ᱴᱷᱟᱱᱰᱟ ᱦᱚᱸ ᱛᱟᱦᱮᱸ ᱠᱟᱱᱟ, ᱟᱨ ᱚᱠᱥᱤᱡᱮᱱ ᱨᱮᱱᱟᱜ ᱞᱮᱵᱮᱞ ᱦᱚᱸ ᱟᱹᱰᱤ ᱠᱚᱢ ᱜᱮᱭᱟ᱾ ᱵᱟᱹᱭ ᱵᱟᱹᱭᱛᱮ ᱛᱤᱱᱟᱹᱜ ᱞᱮ ᱨᱟᱠᱟᱵ ᱪᱟᱞᱟᱜ ᱠᱟᱱᱟ, ᱩᱱᱟᱹᱜ ᱜᱮ ᱚᱠᱥᱤᱡᱮᱱ ᱞᱮᱵᱮᱞ ᱠᱚᱢ ᱪᱟᱞᱟᱜ ᱠᱟᱱᱟ᱾ ᱟᱫᱚ ᱟᱹᱰᱤ ᱜᱮ ᱦᱟᱭ ᱯᱷᱟᱭ ᱦᱟᱭ ᱯᱷᱟᱭ ᱠᱟᱛᱮ ᱛᱟᱲᱟᱢ ᱦᱩᱭ ᱠᱟᱱᱟ᱾ ᱱᱚᱣᱟ ᱢᱟ ᱟᱹᱰᱤ, ᱥᱟᱹᱨᱤᱜᱮ ᱱᱚᱣᱟ ᱫᱚ ᱟᱹᱰᱤ ᱡᱩᱫᱟᱹ ᱵᱩᱡᱷᱟᱹᱜᱼᱟ, ᱪᱮᱫᱟᱜ ᱥᱮ ᱟᱵᱮᱱ ᱫᱚ ᱱᱚᱣᱟ ᱵᱮᱱ ᱫᱟᱬᱟ ᱟᱹᱪᱩᱨ ᱠᱟᱫᱟ᱾ ᱢᱮᱱᱠᱷᱟᱱ ᱱᱚᱜᱼᱚᱭ ᱡᱮ ᱛᱤᱱ ᱨᱮᱯᱮ ᱫᱮᱡᱚᱜ ᱠᱟᱱᱟ, ᱱᱚᱝᱠᱟᱱ ᱡᱟᱦᱟᱱᱟᱜ ᱥᱟᱯᱳᱨᱴ ᱛᱟᱦᱮᱸ ᱠᱟᱱᱟ, ᱥᱮ ᱵᱟᱵᱮᱨ ᱥᱮ ᱱᱚᱝᱠᱟ, ᱥᱮ ᱟᱨᱦᱚᱸ ᱱᱚᱝᱠᱟ ᱠᱚ ᱡᱟᱦᱟᱱᱟᱜ ᱚᱸᱰᱮᱱᱟᱜ ᱡᱟᱦᱟᱸ ᱤᱱᱥᱴᱨᱩᱢᱮᱱᱴ ᱞᱟᱜᱟᱜᱼᱟ, ᱚᱱᱟ ᱠᱚᱫᱚ ᱚᱠᱟ ᱨᱮᱯᱮ ᱧᱟᱢ ᱞᱮᱫᱟ? ᱵᱟᱝ, ᱚᱸᱰᱮ ᱫᱮᱡᱚᱜ ᱞᱟᱹᱜᱤᱫ ᱛᱮ ᱥᱮ ᱵᱩᱨᱩ ᱫᱮᱡᱚᱜ ᱞᱟᱹᱜᱤᱫ ᱛᱮ ᱢᱤᱫᱴᱟᱝ ᱡᱟᱦᱟᱸ ᱫᱚ ᱥᱟᱯᱳᱨᱴ ᱢᱮᱱᱞᱤ ᱛᱟᱦᱮᱸ ᱠᱟᱱᱟ, ᱚᱱᱟ ᱫᱚ ᱚᱱᱟ ᱥᱴᱤᱠ, ᱚᱱᱟ ᱴᱨᱮᱠᱤᱝ ᱯᱳᱞ ᱡᱟᱦᱟᱸ ᱠᱚ ᱞᱟᱹᱭᱫᱟ, ᱚᱱᱟ ᱥᱴᱤᱠ, ᱚᱱᱟ ᱫᱚ ᱢᱟᱥᱴ ᱫᱚᱦᱚᱭ ᱜᱮ ᱦᱩᱭᱩᱜᱼᱟ᱾ ᱠᱟᱨᱚᱱ ᱚᱱᱟ ᱜᱮ ᱢᱤᱫᱴᱟᱝ ᱵᱷᱟᱨᱥᱟᱢᱢᱚ ᱫᱚᱦᱚᱭ ᱞᱟᱹᱜᱤᱫ, ᱱᱤᱡᱮᱨᱟᱜ ᱵᱚᱰᱤ ᱵᱷᱟᱨᱥᱟᱢᱢᱚ ᱫᱚᱦᱚᱭ ᱞᱟᱹᱜᱤᱫ ᱚᱱᱟ ᱥᱴᱤᱠ ᱫᱚ ᱠᱤᱱᱛᱩ ᱠᱟᱹᱢᱤ ᱫᱚᱭ ᱮᱢᱮᱫ ᱠᱟᱱ ᱛᱟᱦᱮᱱᱟ᱾ ᱟᱨ ᱤᱱᱟᱹ ᱵᱮᱜᱚᱨ ᱡᱟᱦᱟᱸ ᱡᱩᱛᱳ ᱢᱮᱱᱟᱜᱼᱟ ᱥᱮ ᱵᱩᱴ ᱢᱮᱱᱟᱜᱼᱟ, ᱚᱱᱟ ᱵᱩᱴ ᱥᱮᱭ ᱞᱮᱵᱮᱞ ᱨᱮᱱᱟᱜ ᱵᱩᱴ ᱛᱟᱦᱮᱱ ᱦᱩᱭᱩᱜᱼᱟ, ᱢᱟᱱᱮ ᱟᱵᱚ ᱱᱤᱭᱟᱹ ᱠᱚᱨᱮᱱᱟᱜ ᱱᱚᱨᱢᱟᱞ ᱵᱩᱴ ᱛᱮᱫᱚ ᱵᱟᱝ ᱦᱩᱭᱩᱜᱼᱟ, ᱚᱱᱠᱟᱱ ᱞᱮᱵᱮᱞ ᱨᱮᱱᱟᱜ ᱵᱩᱴ ᱜᱮ ᱦᱟᱛᱟᱣ ᱦᱩᱭᱩᱜᱼᱟ᱾ ᱦᱮᱸ, ᱚᱱᱟ ᱡᱟᱦᱟᱸ ᱵᱩᱴ, ᱚᱱᱟ ᱫᱚ ᱱᱚᱰᱮ ᱟᱵᱮᱱ ᱵᱮᱱ ᱠᱤᱨᱤᱧ ᱞᱮᱫᱟ ᱥᱮ ᱚᱸᱰᱮ ᱮᱡᱮᱱᱥᱤ ᱢᱟᱫᱽᱫᱷᱚᱢ ᱛᱮ ᱚᱱᱟ ᱫᱚ ᱧᱟᱢ ᱞᱮᱱᱟ? ᱵᱟᱝ, ᱟᱹᱞᱤᱧ ᱫᱚ ᱟᱹᱞᱤᱧ ᱜᱮᱞᱤᱧ ᱠᱤᱨᱤᱧ ᱟᱹᱜᱩ ᱟᱠᱟᱫᱟ, ᱠᱳᱞᱠᱟᱛᱟ ᱠᱷᱚᱱ ᱠᱤᱨᱤᱧ ᱟᱹᱜᱩ ᱦᱩᱭ ᱟᱠᱟᱱᱟ, ᱪᱮᱫᱟᱜ ᱥᱮ ᱵᱟᱝ ᱱᱤᱭᱟᱹ ᱠᱚᱨᱮ ᱫᱚ ᱚᱱᱟ ᱠᱚ ᱵᱩᱴ ᱫᱚ ᱵᱟᱝ ᱧᱟᱢᱚᱜ ᱜᱮᱭᱟ᱾ ᱟᱨ ᱡᱚᱛᱚ ᱠᱷᱚᱱ ᱚᱱᱮ ᱛᱤᱱᱨᱮ ᱮᱠᱫᱚᱢ ᱪᱚᱴ ᱪᱩᱲᱟᱹ ᱯᱮ ᱫᱮᱡ ᱮᱱᱟ, ᱡᱟᱦᱟᱸ ᱵᱩᱨᱩ ᱵᱮᱱ ᱞᱟᱹᱭ ᱠᱮᱫᱟ, ᱚᱱᱟ ᱫᱚ ᱛᱤᱱᱟᱹᱜ ᱛᱟᱦᱮᱸ ᱠᱟᱱᱟ? ᱚᱱᱟ ᱫᱚ, ᱦᱮᱸ, 15,100 ᱯᱷᱤᱴ ᱦᱩᱭᱩᱜ ᱠᱟᱱᱟ᱾ ᱟᱨ ᱢᱤᱴᱟᱨ ᱫᱚ 4600 ᱥᱟᱢᱛᱷᱤᱝ, ᱦᱮᱸ, ᱛᱟᱦᱮᱸ ᱠᱟᱱᱟ᱾ ᱛᱚ ᱤᱱᱟᱹᱜᱮ ᱠᱟᱧᱪᱚᱱᱡᱚᱝᱜᱷᱟ ᱥᱩᱨ ᱨᱮ ᱪᱟᱞᱟᱜ ᱨᱮᱱᱟᱜ ᱨᱟᱥᱛᱟ ᱫᱚ ᱤᱱᱟᱹᱜᱮ ᱛᱟᱦᱮᱸ ᱠᱟᱱᱟ, ᱤᱱᱟᱹ ᱵᱮᱜᱚᱨ ᱫᱚ ᱟᱫᱚ ᱯᱟᱥᱮᱡ ᱵᱟᱹᱱᱩᱜᱼᱟ, ᱵᱟᱲᱟᱭ ᱵᱟᱹᱱᱩᱜᱼᱟ ᱚᱱᱟ ᱫᱚ᱾ ᱛᱚ ᱱᱚᱜᱼᱚᱭ ᱡᱮ ᱟᱵᱮᱱ ᱵᱮᱱ ᱫᱟᱬᱟ ᱟᱹᱪᱩᱨ ᱠᱮᱫᱟ ᱚᱸᱰᱮ ᱮᱵᱚᱝ ᱨᱩᱣᱟᱹᱲ ᱦᱮᱡ ᱮᱱᱟᱵᱮᱱ, ᱟᱵᱮᱱ ᱨᱮᱱ ᱜᱟᱛᱮ ᱠᱚ ᱥᱮ ᱯᱮᱲᱟ ᱯᱟᱹᱨᱵᱷᱟᱹ ᱠᱚ ᱪᱮᱫ ᱞᱮᱠᱟ ᱨᱟᱹᱥᱠᱟᱹ ᱥᱮ ᱪᱮᱫ ᱞᱮᱠᱟ ᱠᱚ ᱵᱩᱡᱷᱟᱹᱣ ᱠᱮᱫᱟ? ᱦᱮᱸ, ᱱᱤᱭᱟᱹ ᱢᱟᱛᱚ ᱚᱵᱚᱥᱥᱳᱭ ᱢᱤᱫᱴᱮᱡ ᱨᱟᱹᱥᱠᱟᱹ ᱨᱮᱭᱟᱜ ᱡᱤᱱᱤᱥ ᱠᱟᱱ ᱜᱮᱭᱟ᱾ ᱡᱚᱠᱷᱚᱱ ᱠᱳᱱᱳ ᱡᱤᱱᱤᱥ ᱢᱟᱱᱮ ᱠᱚᱨᱟᱣ ᱞᱟᱹᱜᱤᱫ ᱛᱮ ᱪᱟᱞᱟᱜ ᱦᱩᱭᱩᱜ ᱠᱟᱱᱟ ᱟᱨ ᱚᱱᱟ ᱥᱟᱠᱥᱮᱥᱯᱷᱩᱞ ᱠᱟᱛᱮ ᱨᱩᱣᱟᱹᱲ ᱦᱤᱡᱩᱜ ᱠᱟᱱᱟ, ᱚᱲᱟᱜ ᱦᱚᱲ ᱠᱚᱦᱚᱸ ᱥᱮ ᱜᱟᱛᱮ ᱠᱚᱦᱚᱸ ᱵᱮᱥ ᱵᱷᱟᱜᱮ ᱜᱮ ᱵᱩᱡᱽ ᱠᱟᱫᱟ ᱠᱚ᱾ ᱛᱚᱵᱮ ᱢᱚᱱᱮ ᱨᱮᱫᱚ ᱢᱤᱫᱴᱮᱡ ᱫᱩᱥᱪᱤᱱᱛᱟᱹ ᱛᱟᱦᱮᱱ ᱜᱮᱭᱟ, ᱚᱲᱟᱜ ᱦᱚᱲᱮ ᱪᱟᱞᱟᱜ ᱠᱟᱱᱟ ᱵᱟᱨᱦᱮ ᱛᱮ ᱵᱩᱨᱩ ᱫᱮᱡᱚᱜ, ᱢᱟᱱᱮ ᱵᱩᱨᱩ ᱨᱮᱫᱚ ᱪᱤᱠᱟᱹᱭᱮᱱᱟ, ᱦᱚᱴᱟᱛ ᱠᱚᱨᱮ ᱡᱩᱫᱤ ᱡᱟᱦᱟᱸᱭ ᱠᱚ ᱚᱥᱩᱥᱛᱷᱚ ᱞᱮᱱᱠᱷᱟᱡ, ᱱᱚᱜᱼᱚᱭ ᱡᱮ 5 ᱫᱤᱱ 6 ᱫᱤᱱ ᱫᱮᱡ ᱠᱟᱛᱮᱡ ᱨᱩᱣᱟᱹᱲ ᱦᱤᱡᱩᱜ ᱛᱚ 2-3 ᱫᱤᱱ ᱥᱚᱢᱚᱭ ᱞᱟᱜᱟᱜᱼᱟ ᱥᱮ᱾ ᱮᱵᱟᱨ ᱦᱚᱭᱛᱳ ᱩᱱᱟᱹᱜ ᱥᱟᱺᱜᱤᱧ ᱫᱮᱡ ᱠᱟᱛᱮ ᱡᱟᱦᱟᱸᱭ ᱚᱥᱩᱥᱛᱷᱚᱭᱮᱱᱟ, ᱮᱵᱟᱨ ᱩᱱᱤ ᱟᱹᱜᱩ ᱟᱹᱜᱩ ᱛᱮᱜᱮ ᱥᱚᱢᱚᱥᱥᱟ ᱦᱩᱭ ᱫᱟᱲᱮᱭᱟᱜᱼᱟ᱾ ᱟᱨ ᱢᱮᱱᱞᱤ ᱪᱤᱠᱟᱹᱜᱼᱟ, ᱢᱟᱱᱮ ᱵᱩᱨᱩ ᱫᱚ ᱪᱮᱛᱟᱱ ᱨᱮ ᱛᱚ, ᱚᱱᱟᱛᱮ ᱦᱟᱭ ᱚᱞᱴᱤᱪᱤᱭᱩᱰ ᱠᱤᱪᱷᱩ ᱥᱤᱠᱱᱮᱥ ᱦᱩᱭᱩᱜ ᱜᱮᱭᱟ᱾ ᱢᱟᱱᱮ ᱟᱞᱮ ᱦᱚᱸ ᱡᱚᱠᱷᱚᱱ ᱢᱚᱴᱟᱢᱩᱴᱤ 13,600 ᱥᱟᱢᱛᱷᱤᱝ ᱯᱷᱤᱴ ᱞᱮ ᱫᱮᱡ ᱠᱟᱱᱟ, ᱩᱱ ᱥᱚᱢᱚᱭ ᱠᱷᱚᱱ ᱜᱮ ᱮᱠᱴᱩ ᱮᱠᱴᱩ ᱢᱟᱱᱮ ᱦᱟᱭ ᱚᱞᱴᱤᱪᱤᱭᱩᱰ ᱨᱮ ᱡᱟᱦᱟᱸ ᱥᱚᱢᱚᱥᱥᱟ ᱦᱩᱭ ᱫᱟᱲᱮᱭᱟᱜᱼᱟ, ᱡᱮᱢᱚᱱ ᱵᱚᱦᱚᱜ ᱦᱟᱹᱥᱩ, ᱞᱟᱡ ᱠᱚ ᱛᱷᱚᱲᱟ ᱦᱟᱴ ᱵᱟᱴᱟᱜᱼᱟ, ᱱᱚᱜᱼᱚ ᱱᱚᱝᱠᱟ ᱟᱹᱭᱠᱟᱹᱜ ᱜᱮᱭᱟ᱾ ᱛᱚ ᱟᱞᱮ ᱨᱮᱱ ᱡᱟᱦᱟᱸᱭ ᱜᱟᱭᱤᱰ ᱮ ᱛᱟᱦᱮᱸ ᱠᱟᱱᱟ, ᱩᱱᱤ ᱢᱮᱛᱟᱜ ᱞᱮᱭᱟ 1 ᱞᱤᱴᱟᱨ ᱫᱟᱜ ᱨᱮ ᱚᱱᱟ ORS ᱠᱚ ᱜᱩᱞᱟᱹᱣ ᱯᱮ, ᱤᱱᱟᱹ ᱠᱟᱛᱮ ᱧᱩᱭ ᱯᱮ, ᱧᱩ ᱠᱟᱛᱮ ᱟᱞᱚᱯᱮ ᱫᱩᱲᱩᱵᱼᱟ ᱥᱮ ᱟᱞᱚᱯᱮ ᱜᱤᱛᱤᱡᱼᱟ, ᱱᱤᱭᱟᱹ ᱠᱚᱨᱮ ᱫᱟᱬᱟ ᱵᱟᱲᱟᱭ ᱯᱮ᱾ ᱪᱮᱫᱟᱜ ᱥᱮ ᱚᱸᱰᱮᱱᱟᱜ ᱚᱭᱮᱫᱟᱨ ᱥᱚᱸᱜᱮ ᱱᱤᱡᱮ ᱫᱚ ᱢᱟᱱᱮ ᱵᱷᱟᱨᱥᱟᱢᱢᱚ ᱨᱚᱠᱷᱟ ᱞᱟᱹᱜᱤᱫ ᱛᱮᱦᱚᱸ ᱢᱤᱫᱴᱮᱡ ᱴᱷᱤᱠ ᱴᱷᱟᱠ ᱛᱟᱦᱮᱱ ᱦᱩᱭᱩᱜᱼᱟ ᱥᱮ᱾ ᱛᱚ ᱟᱞᱮ ᱢᱤᱫᱴᱮᱡ ᱠᱚᱲᱟ, ᱢᱟᱱᱮ ᱟᱞᱮ ᱫᱚᱞ ᱨᱮᱱ ᱜᱮ, ᱛᱚ ᱩᱱᱤ ᱛᱷᱚᱲᱟ ᱨᱮᱥᱴ ᱮ ᱦᱟᱛᱟᱣᱮᱫ ᱠᱟᱱ ᱛᱟᱦᱮᱱᱟ, ᱛᱚ ᱩᱱᱤ ᱠᱤᱱᱛᱩ ᱯᱚᱨᱮᱨ ᱫᱤᱱ ᱵᱟᱭ ᱥᱟᱵᱢᱤᱴ ᱫᱟᱲᱮ ᱠᱟᱫᱟ᱾ ᱢᱟᱱᱮ ᱩᱱᱤ ᱠᱤᱱᱛᱩ ᱧᱤᱫᱟᱹ ᱵᱮᱞᱟ 2ᱴᱟ ᱜᱟᱱ ᱥᱚᱢᱚᱭ ᱟᱹᱰᱤ ᱟᱸᱴ ᱵᱚᱦᱚᱜ ᱦᱟᱹᱥᱩ ᱠᱮᱫᱮᱭᱟ, ᱢᱟᱱᱮ ᱦᱟᱭ ᱚᱞᱴᱤᱪᱤᱭᱩᱰ ᱨᱮ ᱡᱟᱦᱟᱸ ᱦᱩᱭᱩᱜᱼᱟ ᱟᱨᱠᱤ᱾ ᱛᱚ ᱩᱱᱤ ᱫᱚ ᱜᱟᱭᱤᱰ ᱠᱚ ᱢᱟᱱᱟ ᱠᱮᱫᱮᱭᱟ, ᱵᱟᱠᱚ ᱥᱮᱱ ᱦᱚᱪᱚ ᱟᱫᱮᱭᱟ᱾ ᱛᱚ ᱟᱞᱮ ᱵᱟᱹᱠᱤ ᱡᱟᱦᱟᱸ 10 ᱡᱚᱱ ᱞᱮ ᱛᱟᱦᱮᱸ ᱠᱟᱱᱟ, ᱟᱞᱮ ᱫᱚ ᱠᱤᱱᱛᱩ ᱥᱟᱵᱢᱤᱴ ᱠᱮᱫᱟᱞᱮ᱾ ᱠᱤᱱᱛᱩ ᱩᱱᱤ ᱫᱚ ᱚᱱᱟ ᱡᱮᱦᱮᱛᱩ ᱦᱟᱭ ᱚᱞᱴᱤᱪᱤᱭᱩᱰ ᱥᱤᱠᱱᱮᱥ ᱦᱩᱭᱩᱜᱼᱟ, ᱮᱵᱟᱨ ᱩᱱᱤ ᱫᱚ ᱚᱸᱰᱮ ᱫᱮᱡ ᱠᱚᱜᱼᱟ ᱵᱟᱝ, ᱛᱟᱦᱚᱞᱮ ᱚᱠᱥᱤᱡᱮᱱ ᱦᱚᱭᱛᱳ ᱟᱨᱚ ᱵᱳᱫᱷ ᱠᱮᱭᱟᱭ ᱩᱱᱤ᱾ ᱛᱚ ᱡᱟᱨ ᱡᱚᱱᱱᱮ ᱩᱱᱤ ᱫᱚ ᱵᱚᱞᱮ ᱵᱟᱠᱚ ᱤᱫᱤ ᱞᱮᱫᱮᱭᱟ, ᱵᱚᱞᱮ ᱵᱟᱠᱚ ᱥᱮᱱ ᱦᱚᱪᱚ ᱟᱫᱮᱭᱟ, ᱪᱮᱫᱟᱜ ᱥᱮ ᱥᱚᱢᱚᱥᱥᱟ ᱦᱩᱭ ᱫᱟᱲᱮᱭᱟᱜᱼᱟ ᱥᱮ᱾ ᱟᱫᱚ ᱩᱱᱤ ᱫᱚ ᱞᱟᱛᱟᱨ ᱨᱮᱜᱮ ᱛᱟᱦᱮᱸᱭᱮᱱᱟ, ᱵᱮᱥ ᱠᱮᱢᱯ ᱨᱮᱜᱮ᱾ ᱤᱱᱟᱹ ᱠᱟᱛᱮ ᱟᱞᱮ ᱮᱱᱦᱤᱞᱳᱜ ᱧᱤᱫᱟᱹ 1:30, 2 ᱞᱮ ᱩᱰᱩᱠ ᱠᱟᱱᱟ᱾ ᱛᱚ ᱨᱩᱣᱟᱹᱲ ᱥᱚᱢᱚᱭ ᱵᱩᱡᱩᱜ ᱠᱟᱱᱟ ᱡᱮ ᱚᱠᱟ ᱦᱚᱨ ᱛᱮᱞᱮ ᱦᱮᱡ ᱠᱟᱱᱟ, ᱢᱟᱱᱮ ᱮᱛᱚ ᱫᱟᱲᱟᱝ, ᱮᱛᱚ ᱠᱷᱟᱲᱟᱭ ᱦᱚᱨ, ᱢᱟᱱᱮ ᱢᱤᱫ ᱱᱟᱠᱷᱟ ᱫᱚ ᱯᱩᱨᱟᱹ ᱜᱞᱮᱥᱤᱭᱟᱨ, ᱚᱱᱟ ᱯᱷᱮᱰ ᱠᱟᱛᱮ, ᱢᱟᱱᱮ ᱛᱩᱥᱟᱨ ᱫᱷᱚᱥ ᱦᱩᱭ ᱠᱟᱛᱮ ᱡᱟᱦᱟᱸ ᱠᱷᱟᱫᱽ ᱵᱮᱱᱟᱣ ᱠᱟᱱᱟ, ᱟᱹᱰᱤ ᱢᱟᱨᱟᱝ ᱠᱷᱟᱫᱽ, ᱟᱨ ᱱᱚᱛᱮ ᱞᱟᱹᱴᱩ ᱞᱟᱹᱴᱩ ᱥᱚᱵ ᱡᱚᱛᱚ ᱵᱚᱨᱚᱯᱷ ᱨᱮᱭᱟᱜ ᱯᱟᱦᱟᱲ, ᱟᱨ ᱚᱱᱟ ᱯᱟᱥ ᱛᱮᱞᱮ ᱫᱮᱡ ᱠᱟᱱᱟ ᱟᱞᱮ᱾ ᱛᱚ ᱢᱤᱫᱴᱮᱱ ᱨᱳᱢᱟᱧᱪᱚ ᱛᱟᱦᱮᱸ ᱠᱟᱱᱟ, ᱮᱰᱵᱷᱮᱧᱪᱟᱨ ᱛᱟᱦᱮᱸ ᱠᱟᱱᱟ᱾ ᱮᱱᱛᱮ ᱨᱮᱦᱚᱸ ᱚᱸᱰᱮ ᱛᱤᱭᱳᱜ ᱠᱟᱛᱮ ᱡᱟᱦᱟᱸ ᱨᱟᱹᱥᱠᱟᱹ ᱵᱩᱡᱷᱟᱹᱜ ᱠᱟᱱᱟ, ᱚᱱᱟ ᱫᱚ ᱢᱟᱱᱮ ᱢᱮᱱ ᱨᱮᱭᱟᱜ, ᱢᱟᱱᱮ ᱞᱟᱹᱭ ᱛᱮᱦᱚᱸ ᱵᱟᱝ ᱵᱩᱡᱷᱟᱹᱜᱼᱟ ᱟᱨᱠᱤ, ᱵᱟᱝ ᱵᱩᱡᱷᱟᱹᱣ ᱦᱚᱪᱚᱜ ᱠᱟᱱᱟ ᱞᱟᱹᱭ ᱛᱮᱦᱚᱸ, ᱚᱱᱮ ᱚᱱᱠᱟ ᱨᱟᱹᱥᱠᱟᱹ ᱵᱩᱡᱷᱟᱹᱜ ᱠᱟᱱᱟ᱾ ᱟᱨ ᱤᱱᱟᱹ ᱞᱟᱦᱟ ᱛᱟᱦᱮᱸ ᱠᱟᱱ ᱛᱟᱞᱮᱭᱟ ᱟᱨ ᱢᱤᱫᱴᱮᱡ, ᱚᱱᱟ ᱡᱚᱝᱨᱤ ᱴᱚᱯ᱾ ᱚᱸᱰᱮ ᱜᱮ ᱥᱮᱱ ᱠᱟᱛᱮ, ᱚᱱᱟ ᱦᱚᱸ 13,681 ᱤᱱᱠᱟ ᱯᱷᱤᱴ ᱠᱟᱱᱟ᱾ ᱛᱚ ᱚᱸᱰᱮ ᱦᱚᱸ ᱥᱮᱱ ᱠᱟᱛᱮ ᱟᱞᱮ ᱡᱟᱦᱟᱸ ᱯᱟᱹᱧᱪᱤ ᱰᱷᱮᱸᱜᱟ ᱡᱟᱦᱟᱸ ᱧᱮᱞ ᱧᱟᱢ ᱠᱟᱱ, ᱥᱳᱥᱟᱞ ᱢᱤᱰᱤᱭᱟ ᱠᱚᱨᱮ ᱟᱯᱞᱳᱰ ᱵᱟᱲᱟ ᱦᱩᱭ ᱠᱟᱱᱟ᱾ ᱤᱪᱪᱷᱟᱹ ᱛᱟᱦᱮᱸ ᱠᱟᱱᱟ ᱟᱹᱞᱤᱧᱟᱜ ᱢᱟᱨᱟᱝ ᱠᱷᱚᱡ ᱜᱮ ᱡᱮ ᱚᱸᱰᱮ ᱥᱮᱱ ᱠᱟᱛᱮ ᱟᱞᱟᱝ ᱯᱟᱹᱧᱪᱤ ᱞᱟᱝ ᱰᱷᱮᱸᱜᱟᱭᱟ, ᱯᱟᱹᱧᱪᱤ ᱰᱷᱮᱸᱜᱟ ᱠᱟᱛᱮ ᱚᱸᱰᱮ ᱟᱞᱟᱝ ᱚᱱᱟ ᱨᱟᱹᱥᱠᱟᱹ ᱞᱟᱝ ᱥᱚᱫᱚᱨᱟ, ᱥᱟᱱᱛᱟᱲ ᱵᱚᱭᱦᱟᱣᱟᱜ ᱢᱤᱫᱴᱮᱱ ᱨᱟᱹᱥᱠᱟᱹ ᱚᱸᱰᱮ ᱥᱚᱫᱚᱨᱟᱞᱟᱝ᱾ ᱛᱚ ᱡᱟᱠ, ᱚᱱᱟ ᱟᱹᱞᱤᱧ ᱦᱚᱸ ᱥᱮ ᱟᱹᱞᱤᱧ ᱡᱟᱦᱟᱸ ᱢᱟᱱᱮ ᱜᱟᱛᱮ ᱠᱚ ᱛᱟᱦᱮᱸ ᱠᱟᱱᱟ, ᱡᱚᱛᱚ ᱦᱚᱲ ᱛᱮᱜᱮ ᱰᱷᱮᱸᱜᱟ ᱠᱟᱛᱮ ᱵᱮᱥ ᱵᱷᱟᱜᱮ ᱨᱟᱹᱥᱠᱟᱹ ᱠᱮᱫᱟ ᱚᱸᱰᱮ ᱨᱮ᱾ ᱟᱪᱪᱷᱟ, ᱱᱚᱜᱼᱚᱭ ᱡᱮ ᱩᱱᱟᱹᱜ ᱫᱤᱱ, ᱛᱤᱱᱟᱹᱜ ᱫᱤᱱ ᱞᱟᱜᱟᱣᱟᱜ ᱯᱮ ᱛᱟᱦᱮᱱᱟ ᱟᱨ ᱚᱸᱰᱮᱱᱟᱜ ᱡᱚᱢ ᱧᱩ ᱪᱮᱫ ᱞᱮᱠᱟ ᱛᱟᱦᱮᱸ ᱠᱟᱱ ᱛᱟᱯᱮᱭᱟ, ᱪᱮᱫ ᱞᱮᱠᱟᱱᱟᱜ? ᱟᱞᱮ ᱫᱮᱡᱚᱜ ᱛᱮ ᱞᱟᱜᱟᱣ ᱞᱮ ᱛᱟᱦᱮᱱᱟ 5 ᱫᱤᱱ, ᱢᱟᱱᱮ ᱫᱷᱟᱯᱮ ᱫᱷᱟᱯᱮ ᱠᱮᱢᱯ ᱵᱮᱱᱟᱣ ᱵᱮᱱᱟᱣ ᱠᱟᱛᱮ ᱞᱮ ᱫᱮᱡ ᱫᱮᱡ ᱪᱟᱞᱟᱜ ᱠᱟᱱ ᱛᱟᱦᱮᱱᱟ᱾ ᱟᱨ ᱨᱩᱣᱟᱹᱲ ᱛᱮᱫᱚ ᱞᱟᱜᱟᱣ ᱞᱮ ᱛᱟᱦᱮᱱᱟ 3 ᱫᱤᱱ, ᱢᱟᱱᱮ ᱨᱩᱣᱟᱹᱲ ᱫᱚ ᱢᱟᱱᱮ ᱢᱤᱫ ᱫᱤᱱ 18 ᱠᱤᱞᱳᱢᱤᱴᱟᱨ, 19 ᱠᱤᱞᱳᱢᱤᱴᱟᱨ ᱞᱮ ᱛᱟᱲᱟᱢ ᱠᱟᱫᱟ ᱨᱩᱣᱟᱹᱲ ᱥᱚᱢᱚᱭ ᱫᱚ᱾ ᱟᱨ ᱫᱮᱡᱚᱜ ᱥᱚᱢᱚᱭ ᱫᱚ ᱡᱮᱦᱮᱛᱩ ᱠᱚᱴᱷᱤᱱ ᱜᱮᱭᱟ ᱥᱮ, ᱚᱱᱟᱛᱮ ᱳᱭ 8 ᱠᱤᱞᱳᱢᱤᱴᱟᱨ, 10 ᱠᱤᱞᱳᱢᱤᱴᱟᱨ, ᱮᱵᱷᱟᱨᱮᱡᱽ 10 ᱠᱤᱞᱳᱢᱤᱴᱟᱨ ᱜᱟᱱ ᱞᱮ ᱫᱮᱡ ᱠᱟᱱᱟ ᱤᱱᱠᱟ᱾ ᱟᱨ ᱡᱚᱢ ᱧᱩ ᱠᱚᱫᱚ ᱡᱟᱦᱟᱸ ᱮᱡᱮᱱᱥᱤ ᱛᱷᱨᱩ ᱛᱮ ᱪᱟᱞᱟᱣ ᱦᱩᱭ ᱞᱮᱱᱟ, ᱡᱚᱢ ᱧᱩ, ᱟᱪᱪᱷᱟ, ᱛᱟᱦᱮᱸ ᱠᱟᱱᱟᱞᱮ ᱠᱤᱱᱛᱩ ᱟᱞᱮ ᱴᱮᱱᱴ ᱨᱮ, ᱚᱲᱟᱜ ᱨᱮᱫᱚ ᱵᱟᱝ, ᱴᱮᱱᱴ ᱨᱮᱞᱮ ᱛᱟᱦᱮᱸ ᱠᱟᱱᱟ, ᱢᱟᱱᱮ ᱛᱟᱹᱵᱩ᱾ ᱛᱚ ᱚᱱᱟ ᱦᱚᱸ ᱩᱱᱠᱩᱣᱟᱜ ᱡᱚᱛᱚ ᱠᱤᱪᱷᱩ ᱩᱱᱠᱩᱣᱟᱜ ᱜᱮ, ᱛᱟᱹᱵᱩ, ᱤᱱᱟᱹ ᱠᱟᱛᱮ ᱡᱚᱢ ᱧᱩ, ᱩᱱᱠᱩᱣᱟᱜ, ᱟᱞᱮᱨᱮᱱ ᱡᱩᱫᱤ ᱡᱟᱦᱟᱸᱭ ᱠᱚ ᱢᱮᱱ ᱠᱮᱭᱟ ᱡᱮ ᱤᱧᱟᱹᱜ ᱵᱮᱜᱽ ᱵᱟᱹᱧ ᱠᱮᱨᱤᱭᱟ, ᱛᱚ ᱩᱱᱤᱭᱟᱜ ᱵᱮᱜᱽ ᱡᱟᱦᱟᱸᱭ ᱤᱫᱤ ᱞᱟᱹᱜᱤᱫ ᱯᱳᱨᱴᱟᱨ ᱞᱟᱜᱟᱜᱼᱟ, ᱡᱚᱢ ᱧᱩ ᱤᱥᱤᱱ ᱞᱟᱹᱜᱤᱫ ᱡᱟᱦᱟᱸ ᱠᱩᱠ, ᱡᱚᱛᱚ ᱠᱤᱪᱷᱩ ᱚᱱᱟ ᱮᱡᱮᱱᱥᱤ ᱛᱷᱨᱩ ᱛᱮᱜᱮ ᱚᱱᱟ ᱠᱚᱫᱚ᱾ ᱢᱟᱱᱮ ᱟᱞᱮ ᱫᱚ ᱠᱷᱟᱹᱞᱤ ᱮᱡᱮᱱᱥᱤ ᱛᱮ ᱠᱚᱱᱴᱟᱠᱴ ᱠᱟᱛᱮ ᱩᱱᱤ ᱥᱚᱸᱜᱮ ᱜᱮ ᱴᱟᱠᱟ ᱯᱚᱭᱥᱟ ᱨᱮᱭᱟᱜ ᱡᱟᱦᱟᱸ ᱠᱚᱫᱚ ᱦᱩᱭ ᱠᱟᱱᱟ, ᱟᱨ ᱵᱟᱫ ᱵᱟᱹᱠᱤ ᱠᱟᱹᱢᱤ ᱫᱚ ᱡᱚᱛᱚ ᱠᱤᱪᱷᱩ ᱜᱮ ᱮᱡᱮᱱᱥᱤ ᱜᱮ᱾ ᱚᱸᱰᱮ ᱥᱮᱱ ᱠᱟᱛᱮ ᱡᱚᱢ ᱧᱩ ᱨᱮᱭᱟᱜ ᱵᱮᱵᱚᱥᱛᱟ ᱡᱚᱛᱚ ᱠᱤᱪᱷᱩ ᱩᱱᱠᱩ ᱜᱮ᱾ ᱪᱮᱫ ᱞᱮᱠᱟᱱᱟᱜ ᱡᱚᱢᱟᱜ ᱯᱮ ᱡᱚᱢᱮᱫ ᱛᱟᱦᱮᱱᱟ? ᱢᱟᱱᱮ ᱵᱮᱥᱤᱠᱮᱞᱤ ᱯᱟᱦᱟᱲ ᱨᱮᱫᱚ ᱪᱮᱫ ᱞᱮᱠᱟ, ᱢᱟᱱᱮ ᱠᱷᱩᱵ ᱡᱩᱫᱤ ᱵᱷᱟᱨᱤ ᱠᱷᱟᱵᱟᱨᱮᱢ ᱡᱚᱢ ᱠᱮᱭᱟ ᱥᱮ, ᱢᱟᱱᱮ ᱦᱟᱡᱟᱢ ᱨᱮᱭᱟᱜ ᱥᱚᱢᱚᱥᱥᱟ ᱦᱩᱭ ᱫᱟᱲᱮᱭᱟᱜᱼᱟ᱾ ᱚᱸᱰᱮ ᱫᱚ ᱡᱮᱢᱚᱱ ᱥᱮᱛᱟᱜ ᱵᱮᱲᱟ ᱢᱟᱱᱮ ᱵᱨᱮᱠᱯᱷᱟᱥᱴ ᱨᱮ ᱠᱳᱱᱳ ᱫᱤᱱ ᱦᱚᱭᱛᱳ ᱵᱨᱮᱰ ᱚᱢᱞᱮᱴ ᱠᱚ ᱮᱢᱟᱜ ᱞᱮᱭᱟ, ᱥᱮ ᱠᱳᱱᱳ ᱫᱤᱱ ᱢᱮᱜᱤ ᱵᱟ ᱪᱟᱣᱢᱤᱱ ᱤᱱᱠᱟᱱ ᱴᱟᱭᱤᱯᱟᱜ᱾ ᱟᱨ ᱦᱟᱸᱰᱮ ᱛᱤᱭᱟᱹᱜ ᱠᱟᱛᱮ, ᱟᱨ ᱨᱟᱥᱛᱟ ᱨᱮᱜᱮ ᱢᱟᱡᱷᱮ ᱫᱚ ᱞᱟᱧᱪ ᱠᱚ ᱦᱩᱭᱩᱜ ᱠᱟᱱ ᱛᱟᱦᱮᱱ ᱜᱮᱭᱟ, ᱯᱮᱠᱤᱝ ᱞᱟᱧᱪ᱾ ᱚᱱᱟ ᱨᱮᱦᱚᱸ ᱪᱮᱫ ᱞᱮᱠᱟ ᱡᱩᱥ ᱛᱟᱦᱮᱱ ᱠᱟᱱ ᱛᱟᱦᱮᱱᱟ, ᱪᱚᱠᱞᱮᱴ, ᱟᱞᱩ, ᱰᱤᱢ, ᱱᱟᱥᱮᱭᱟᱜ ᱜᱟᱱ ᱫᱟᱠᱟ, ᱦᱟᱞᱠᱟ ᱧᱚᱜ᱾ ᱟᱨ ᱛᱤᱭᱟᱹᱜ ᱠᱟᱛᱮ ᱚᱸᱰᱮ ᱫᱚ ᱥᱚᱸᱜᱮ ᱥᱚᱸᱜᱮ ᱟᱵᱟᱨ ᱞᱚᱞᱚ ᱞᱚᱞᱚ ᱥᱩᱯ, ᱡᱮᱦᱮᱛᱩ ᱨᱮᱭᱟᱲ ᱡᱟᱭᱜᱟ ᱛᱚ, ᱞᱚᱞᱚ ᱞᱚᱞᱚ ᱥᱩᱯ, ᱪᱟ, ᱱᱤᱭᱟᱹ ᱠᱚᱫᱚ ᱠᱚᱱᱴᱤᱱᱤᱭᱩ ᱛᱟᱦᱮᱱ ᱠᱟᱱ ᱛᱟᱦᱮᱱ ᱜᱮᱭᱟ, ᱢᱟᱱᱮ ᱦᱚᱲᱢᱚ ᱞᱚᱞᱚ ᱫᱚᱦᱚᱭ ᱞᱟᱹᱜᱤᱫ ᱛᱮ᱾ ᱟᱨ ᱚᱱᱟ ᱥᱩᱯ ᱜᱮ ᱟᱹᱰᱤ ᱵᱷᱟᱜᱮ ᱠᱟᱹᱢᱤ ᱠᱟᱱ ᱛᱟᱦᱮᱱᱟ ᱦᱚᱲᱢᱚ ᱨᱮ, ᱚᱱᱠᱟ᱾ ᱟᱨ ᱧᱤᱫᱟᱹ ᱵᱮᱞᱟ ᱥᱮᱫ ᱦᱚᱸ ᱦᱟᱞᱠᱟ ᱢᱚᱴᱟᱢᱩᱴᱤ ᱡᱚᱢ ᱵᱟᱲᱟ ᱠᱟᱛᱮ ᱫᱟᱠᱟ, ᱢᱤᱫᱴᱮᱡ ᱜᱟᱱ ᱦᱚᱭᱛᱳ ᱫᱟᱞ ᱥᱚᱵᱽᱡᱤ ᱟᱨ ᱢᱤᱫᱴᱮᱡ ᱜᱟᱱ ᱰᱤᱢ ᱚᱱᱠᱟ ᱛᱟᱦᱮᱸ ᱠᱟᱱ ᱛᱟᱦᱮᱱᱟ, ᱢᱟᱱᱮ ᱦᱟᱞᱠᱟ ᱠᱷᱟᱵᱟᱨ ᱜᱮ, ᱠᱤᱱᱛᱩ ᱵᱷᱟᱨᱤ ᱫᱚ ᱵᱟᱝ, ᱚᱱᱮ ᱚᱱᱠᱟ᱾ ᱛᱚ ᱠᱷᱟᱵᱟᱨ ᱫᱚ ᱡᱚᱛᱚ ᱠᱤᱪᱷᱩ ᱜᱮ ᱴᱷᱤᱠ ᱛᱟᱦᱮᱸ ᱠᱟᱱᱟ, ᱡᱚᱢ ᱧᱩ ᱫᱚ ᱚᱵᱷᱟᱵᱽ ᱵᱟᱝ ᱦᱩᱭ ᱠᱟᱱᱟ᱾ ᱛᱚᱵᱮ ᱡᱮᱦᱮᱛᱩ ᱯᱟᱦᱟᱲ ᱨᱮᱫᱚ ᱩᱱᱠᱩ ᱠᱚ ᱵᱟᱲᱟᱭᱟ ᱪᱮᱫ ᱞᱮᱠᱟ ᱡᱚᱢ ᱞᱮᱠᱷᱟᱡ ᱵᱚᱞᱮ ᱦᱚᱲᱟᱜ ᱥᱟᱥᱛᱷᱚ ᱴᱷᱤᱠ ᱛᱟᱦᱮᱱ ᱛᱟᱠᱚᱣᱟ, ᱚᱱᱠᱟ ᱞᱮᱠᱟ ᱡᱚᱢ ᱠᱚ ᱮᱢᱚᱜ ᱠᱟᱱ ᱛᱟᱦᱮᱱ ᱜᱮᱭᱟ᱾ এট ফার্স্ট আমাদের গ্রুপে আমি পৌঁছে গেছি। এখন সবাই আসেনি, এই রাস্তায় আসবে। পেছনে ব্যাকগ্রাউন্ডটা আসছে, লাস্টেরটা মাউন্ট পান্ডিম, এটা তেনজিং খাঁ। উফ। এটা ফেদাং ক্যাম্প সাইট। যদিও আমরা এখানে ক্যাম্প করবো না, এখানে কিছু রেস্ট নিয়ে আবার বেরিয়ে যাব। এখান থেকে 3 কিলোমিটার এখনও, ওই রাস্তায় যাব জংরি। টাটা। আঙুলের ডগায় মাউন্ট পান্ডিম, হালকা মেঘাচ্ছন্ন আছে। আর এই যেটা দেখতে পাচ্ছি তেনজিং খাঁ, এটা আমাদের যে পাহাড়ের উপরে আছি তার মাঝে যে ভ্যালিটা পেরোলেই তেনজিং খাঁ। এত কাছে, এত পাদদেশে পৌঁছে গেছি। উফ, যে ভিউটা পাচ্ছি মার্ভেলাস, মার্ভেলাস। মন খুশিতে ভরে গেছে, এত কষ্ট করে পৌঁছে গেছি কয়েক হাজার ফিট উচ্চতায়। আমার দল হালদার বন্ধু পিন্টু, এটা ফেডাঙের একটা ট্রেকার শার্ট। Camp, last camp. এখান থেকে আর আমরা উঠবো না, এখান থেকে আমরা ভিউ পয়েন্টে যাব, শুধু সানরাইজটা দেখে আসবো। তারপর আবার ব্যাক করে এই ভিউ পয়েন্টে এসে লাঞ্চ করে ব্যাক করে ব্যাক। এই দেখো, একদম ওয়ান টিম আছে। কাঞ্চনজঙ্ঘা, একদম কাঞ্চনজঙ্ঘার কোলে আমরা এখানে থাকবো। আজকে নাইট স্টে করবো। নাইট স্টে করে কালকে ভিউ পয়েন্টে যাব। ওই এখান থেকে আরও 4-5 কিলোমিটার দূর। তারপর আমাদের নাইট স্টে করে ব্যাক করে আসবো। এই যে, এই দেখো, এই দেখো, এই দেখো। ক্যাম্পার বসবে, টেন্ট বসবে। এই যে আর ওজন আছে সাদা সাদা। এটা হচ্ছে পান্ডিম, এটা কাঞ্চনজঙ্ঘা, আর নাম আছে, পরে বলছি। তাই বললাম, হ্যাঁ। বলছি যে ইয়েটা কমাও, আইএসওটা কমাও একটু। এ তো কমানো যায় না তো। কমানো যাবে। এ তো কমানো যায় না। না, তাহলে প্রো মোডে ছবি তুলতে হতো। দাঁড়াও, প্রো মোডে করি। এবার অন করতে। হাত দাও, ওইখানে হাত দাও, ওইখানে হাত দাও, ওইখানে হাত দাও, ওইখানে হাত দাও। ও ভিডিও? হ্যাঁ, ওইখানে হাত দাও। হ্যাঁ। কমাও, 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 কমাও। এই তো। আইএসও কমাও, আইএসও কমাও। হাতে হচ্ছে না, কমাও। আইএসও, আইএসও, হ্যাঁ, কমাও, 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 কমাও। হাতটা খোলো, হাতটা খোলো, খোলো, হাতটা খোলো। এই তো হয়েছে, এই দেখো। দেখো। হ্যাঁ, কমাও, কমাও। আরো কমাও। হ্যাঁ। ওই ইয়েটা কমাও, আইএসও, আইএসও 50 করে দিয়েছি। কমাও, কমাও, কমাও। আর তুলো, আর তুলো। হ্যাঁ, আর তুলো, আর তুলো, আর তুলো। আর একটু নামাও, আর একটু কমাও। হ্যাঁ, ডিমার দাও, ডিমার খোলো। এতক্ষণে ভিডিও হচ্ছে। এটা ছবি হচ্ছে। না তো ভিডিও হবে। আওয়াজ কি হচ্ছে? ওইখানে হাত দাও, ওইখানে হাত দাও, ওইটা হাত দাও। হ্যাঁ। দাও, এবার দাও, এবার দাও। দেখো কিভাবে বসিয়েছি, দেখো। তোমার ভিডিও হচ্ছে না কেন? রাজাদা। ᱡᱩᱫᱤ ᱱᱚᱝᱠᱟ ᱟᱵᱮᱱᱟᱜ ᱩᱫᱽᱜᱟᱹᱣ ᱧᱮᱞᱛᱮ ᱡᱩᱫᱤ ᱮᱴᱟᱜ ᱠᱚ ᱱᱚᱝᱠᱟ ᱪᱟᱞᱟᱜ ᱠᱚ ᱢᱮᱱᱟ, ᱛᱟᱦᱚᱞᱮ ᱠᱷᱟᱱ ᱩᱱᱠᱩ ᱚᱠᱟ ᱞᱮᱠᱟᱨᱮ ᱱᱚᱝᱠᱟ ᱠᱚ ᱪᱟᱞᱟᱣ ᱫᱟᱲᱮᱭᱟᱜᱼᱟ? ᱥᱮ ᱪᱮᱫ ᱞᱮᱠᱟ ᱥᱟᱯᱲᱟᱣ ᱡᱟᱹᱨᱩᱲ ᱠᱟᱱ ᱛᱟᱠᱚᱣᱟ, ᱥᱮ ᱚᱠᱚᱭ ᱠᱚ ᱥᱟᱵ ᱠᱚ ᱨᱮᱭᱟᱜ ᱡᱟᱹᱨᱩᱲ ᱢᱮᱱᱟᱜᱼᱟ? ᱟᱪᱪᱷᱟ, ᱡᱩᱫᱤ ᱡᱟᱦᱟᱸᱭ ᱠᱚᱣᱟᱜ ᱴᱨᱮᱠᱤᱝ ᱪᱟᱞᱟᱜ ᱨᱮᱭᱟᱜ ᱱᱚᱝᱠᱟ ᱤᱪᱪᱷᱟ ᱛᱟᱦᱮᱱᱟ ᱥᱮ ᱵᱷᱤᱰᱤᱭᱳ ᱠᱚ ᱧᱮᱞ ᱵᱟᱲᱟ ᱠᱟᱛᱮ ᱤᱪᱪᱷᱟ ᱢᱚᱱᱮᱨᱮ ᱦᱩᱭᱩᱜᱼᱟ ᱡᱮ ᱪᱟᱞᱟᱜ ᱟᱞᱮ, ᱛᱟᱦᱚᱞᱮ ᱥᱮᱠᱷᱟᱱ ᱠᱷᱟᱡ ᱱᱮᱛᱟᱨ ᱫᱚ ᱥᱳᱥᱟᱞ ᱢᱤᱰᱤᱭᱟ ᱡᱩᱜᱽ, ᱥᱳᱥᱟᱞ ᱢᱤᱰᱤᱭᱟ ᱨᱮᱦᱚᱸ ᱠᱷᱳᱡᱽ ᱠᱷᱚᱵᱚᱨ ᱧᱟᱢᱚᱜ ᱠᱟᱱ ᱜᱮᱭᱟ᱾ ᱥᱚᱸᱜᱮ ᱛᱮ ᱤᱱᱴᱟᱨᱱᱮᱴ ᱥᱟᱨᱪ ᱞᱮᱠᱷᱟᱡ ᱵᱤᱵᱷᱤᱱᱱᱚ ᱮᱡᱮᱱᱥᱤ ᱠᱚᱣᱟᱜ ᱧᱩᱛᱩᱢ ᱠᱚ ᱩᱰᱩᱠᱚᱜ ᱜᱮᱭᱟ᱾ ᱮᱵᱚᱝ ᱚᱱᱟ ᱵᱤᱵᱷᱤᱱᱱᱚ ᱴᱨᱮᱠᱤᱝ ᱨᱮᱭᱟᱜ ᱪᱮᱫ ᱠᱚ ᱨᱤᱠᱳᱭᱟᱨᱢᱮᱱᱴ, ᱪᱮᱫ ᱠᱚ ᱞᱟᱜᱟᱜᱼᱟ, ᱪᱮᱫ ᱞᱮᱠᱟ ᱥᱚᱨᱤᱨ ᱥᱟᱥᱛᱷᱚ ᱯᱚᱨᱤᱪᱚᱨᱡᱟ ᱦᱩᱭᱩᱜᱼᱟ, ᱱᱤᱭᱟᱹ ᱠᱚ ᱥᱚᱢᱚᱥᱛᱚ ᱰᱤᱴᱮᱞᱥ ᱱᱮᱴ ᱠᱷᱚᱱ, ᱤᱱᱴᱟᱨᱱᱮᱴ ᱠᱷᱚᱱ ᱧᱟᱢᱚᱜ ᱜᱮᱭᱟ᱾ ᱟᱨ ᱡᱩᱫᱤ ᱡᱟᱦᱟᱸᱭ ᱯᱮ ᱢᱚᱱᱮᱭᱟ ᱱᱚᱝᱠᱟ ᱟᱜᱽᱨᱚᱦᱚ ᱛᱟᱦᱮᱱ ᱠᱷᱟᱱ, ᱟᱹᱞᱤᱧ ᱥᱟᱶ ᱯᱮ ᱡᱳᱜᱟᱡᱳᱜᱽ ᱫᱟᱲᱮᱭᱟᱜᱼᱟ᱾ ᱟᱹᱞᱤᱧ ᱦᱚᱸ ᱡᱮᱴᱩᱠᱩ ᱞᱤᱧ ᱵᱟᱲᱟᱭᱟ, ᱡᱮᱴᱩᱠᱩ ᱫᱷᱟᱨᱚᱱᱟ ᱦᱩᱭ ᱠᱟᱱᱟ ᱠᱚᱭᱮᱠ ᱵᱚᱪᱷᱚᱨ ᱠᱷᱚᱱ ᱴᱨᱮᱠᱤᱝ ᱠᱚᱨᱟᱣ ᱠᱚᱨᱟᱣ ᱛᱮ, ᱚᱱᱟ ᱞᱤᱧ ᱥᱮᱭᱟᱨ ᱫᱟᱲᱮᱭᱟᱜᱼᱟ᱾ ᱮᱵᱚᱝ ᱚᱱᱟ ᱴᱨᱮᱠᱤᱝ ᱥᱚᱢᱵᱚᱱᱫᱷᱮ ᱡᱮᱴᱩᱠᱩ ᱵᱮᱥᱤᱠ ᱫᱷᱟᱨᱚᱱᱟ ᱫᱚᱨᱠᱟᱨ, ᱚᱱᱟ ᱦᱚᱸᱞᱤᱧ ᱮᱢ ᱫᱟᱲᱮᱭᱟᱠᱚᱣᱟ᱾ ᱟᱪᱪᱷᱟ, ᱱᱚᱜᱼᱚᱭ ᱡᱮ ᱟᱢ ᱵᱩᱨᱩ ᱫᱮᱡᱚᱜ ᱤᱪᱪᱷᱟ ᱟᱭᱢᱟ ᱫᱤᱱ ᱠᱷᱚᱱ ᱛᱟᱦᱮᱸ ᱠᱟᱱ ᱛᱟᱢᱟ ᱟᱨᱮᱢ ᱫᱮᱡ ᱮᱱᱟ, ᱱᱚᱣᱟ ᱫᱚ ᱢᱤᱫᱴᱮᱡ ᱟᱹᱰᱤ ᱠᱩᱠᱢᱩ ᱞᱮᱠᱟ ᱛᱟᱦᱮᱸ ᱠᱟᱱᱟ᱾ ᱢᱮᱱᱠᱷᱟᱱ ᱚᱱᱟ ᱪᱷᱟᱰᱟ ᱠᱟᱛᱮᱫ ᱟᱢ, ᱟᱢᱟᱜ ᱟᱯᱟᱥᱩᱞᱚᱜ ᱠᱟᱹᱢᱤ ᱦᱚᱨᱟ ᱫᱚ ᱪᱮᱫ ᱠᱟᱱ ᱛᱟᱢᱟ? ᱮᱢᱱᱤ ᱛᱮᱫᱚ ᱤᱧ ᱫᱚ ᱥᱠᱩᱞ ᱴᱤᱪᱟᱨ ᱠᱟᱹᱱᱟᱹᱧ, ᱯᱨᱟᱭᱢᱟᱨᱤ ᱥᱠᱩᱞ ᱴᱤᱪᱟᱨ, ᱟᱹᱞᱤᱧ ᱵᱟᱱᱟ ᱦᱚᱲ ᱜᱮ᱾ ᱚᱱᱟ ᱢᱟ ᱛᱟᱦᱮᱱ ᱜᱮ, ᱟᱨ ᱯᱨᱚᱛᱛᱮᱠᱴᱤ ᱢᱟᱱᱩᱥᱟᱜ ᱫᱚ ᱢᱤᱫᱴᱮᱡ ᱤᱪᱪᱷᱟᱹ ᱛᱟᱦᱮᱱᱟ, ᱱᱤᱭᱟᱹ ᱥᱮ ᱦᱟᱱᱟᱧ ᱠᱚᱨᱟᱣᱟ᱾ ᱱᱚᱜᱼᱚᱭ ᱱᱤᱭᱟᱹ ᱠᱚᱨᱟᱣ ᱦᱩᱭ ᱠᱟᱱᱟ, ᱱᱤᱭᱟᱹ ᱠᱚᱨᱟᱣ ᱠᱟᱛᱮ ᱯᱚᱨᱚᱵᱚᱨᱛᱤ ᱠᱟᱞᱮ ᱡᱩᱫᱤ ᱥᱚᱢᱚᱭ ᱥᱩᱡᱳᱜᱽ ᱱᱚᱝᱠᱟ ᱦᱩᱭᱩᱜ ᱠᱷᱟᱡ ᱚᱱᱱᱚᱯᱩᱨᱱᱟ ᱵᱮᱥ ᱠᱮᱢᱯ, ᱛᱟᱨᱯᱚᱨᱮ ᱮᱵᱷᱟᱨᱮᱥᱴ ᱨᱮᱭᱟᱜ ᱵᱮᱥ ᱠᱮᱢᱯ ᱠᱚ ᱪᱟᱞᱟᱜ ᱨᱮᱭᱟᱜ ᱤᱪᱪᱷᱟ ᱢᱮᱱᱟᱜ ᱟᱠᱟᱫᱟ᱾ ᱟᱫᱚ ᱚᱱᱟ ᱫᱚ ᱦᱟᱸᱜ ᱥᱚᱢᱚᱭ ᱜᱮᱭ ᱞᱟᱹᱭᱟ ᱛᱤᱱᱟᱹᱜ ᱟᱸᱴ ᱥᱚᱯᱱᱚ ᱥᱚᱯᱷᱚᱞᱚᱜ ᱠᱟᱱᱟ᱾ ᱤᱪᱪᱷᱟᱹ ᱢᱟ ᱢᱮᱱᱟᱜ ᱟᱠᱟᱫ ᱜᱮ, ᱦᱚᱲᱟᱜ ᱢᱟ ᱤᱪᱪᱷᱟᱹ ᱢᱟ ᱡᱟᱦᱟᱸᱭ ᱠᱚ ᱵᱩᱨᱩ ᱠᱚ ᱫᱮᱡᱚᱜ ᱩᱱᱠᱩ ᱤᱪᱪᱷᱟᱹ ᱛᱟᱦᱮᱱ ᱛᱟᱠᱚ ᱜᱮ ᱡᱮ ᱮᱵᱷᱟᱨᱮᱥᱴ ᱤᱧ ᱡᱚᱭᱟ, ᱠᱤᱱᱛᱩ ᱥᱚᱵ ᱥᱚᱢᱚᱭ ᱫᱚ ᱵᱟᱝ, ᱢᱟᱱᱮ ᱥᱚᱯᱱᱚ ᱫᱚ ᱡᱚᱛᱚ ᱫᱚ ᱵᱟᱝ ᱥᱚᱯᱷᱚᱞᱚᱜ ᱜᱮᱭᱟ ᱥᱮ᱾ ᱮᱱᱛᱮ ᱨᱮᱦᱚᱸ ᱚᱱᱟ ᱥᱚᱯᱷᱚᱞ ᱞᱟᱹᱜᱤᱫ ᱛᱮ ᱠᱩᱨᱩᱢᱩᱴᱩ ᱤᱫᱤ ᱦᱩᱭᱩᱜᱼᱟ᱾ ᱱᱚᱝᱠᱟ ᱴᱨᱮᱠᱤᱝ ᱛᱮ ᱤᱫᱤ ᱠᱟᱛᱮ ᱱᱤᱡᱮ ᱜᱮ ᱵᱮᱱᱟᱣ ᱦᱩᱭᱩᱜᱼᱟ ᱚᱱᱟ ᱞᱮᱵᱮᱞ ᱨᱮ ᱱᱚᱝᱠᱟᱱ ᱡᱤᱱᱤᱥ ᱠᱚᱨᱟᱣ ᱞᱮᱠᱟ᱾ ᱛᱚ ᱚᱫᱩᱨ ᱵᱷᱚᱵᱤᱥᱥᱚᱛ ᱨᱮ ᱤᱧᱟᱹᱜ ᱵᱮᱠᱛᱤᱜᱚᱛᱚ ᱤᱪᱪᱷᱟ ᱮᱵᱷᱟᱨᱮᱥᱴ ᱨᱮᱭᱟᱜ ᱵᱮᱥ ᱠᱮᱢᱯ ᱫᱷᱟᱹᱨᱤᱡ ᱪᱟᱞᱟᱜ ᱨᱮᱭᱟᱜ᱾ ᱛᱚ ᱧᱮᱞ ᱞᱮᱜᱤᱧ ᱦᱟᱸᱜ ᱢᱩᱪᱟᱹᱫ ᱫᱷᱟᱹᱨᱤᱡ ᱪᱤᱠᱟᱹᱜ ᱠᱟᱱᱟ ᱦᱟᱸᱜ᱾ ᱟᱢᱟᱜ ᱠᱩᱨᱩᱢᱩᱴᱩ ᱟᱨ ᱪᱟᱸᱫᱳᱣᱟᱜ ᱟᱥᱤᱨᱵᱟᱫᱽ ᱛᱟᱦᱮᱸ ᱞᱮᱱᱠᱷᱟᱱ ᱡᱟᱹᱨᱩᱲᱮᱢ ᱫᱟᱲᱮᱭᱟᱜᱼᱟ᱾ ᱮᱠᱫᱚᱢ, ᱮᱠᱫᱚᱢ, ᱮᱠᱫᱚᱢ᱾ ᱚᱱᱟᱜᱮ ᱠᱩᱨᱩᱢᱩᱴᱩ ᱥᱚᱸᱜᱮ ᱛᱮ ᱚᱲᱟᱜ ᱦᱚᱲᱟᱜ ᱟᱥᱤᱥ, ᱪᱟᱸᱫᱳ ᱵᱚᱸᱜᱟᱣᱟᱜ ᱟᱥᱤᱥ ᱡᱩᱫᱤ ᱛᱟᱦᱮᱸ ᱞᱮᱱ ᱠᱷᱟᱡ ᱫᱚ ᱟᱥᱟ ᱠᱚᱨᱤ ᱦᱟᱸᱜ ᱱᱚᱣᱟ ᱥᱚᱯᱱᱚᱧ ᱥᱚᱯᱷᱚᱞ ᱛᱤᱧ ᱜᱮᱭᱟ ᱦᱟᱸᱜ᱾ ᱛᱟᱭᱱᱚᱢ ᱫᱟᱨᱟᱢ ᱟᱨᱦᱚᱸ ᱡᱟᱦᱟᱸ ᱢᱮᱱᱟᱜᱼᱟ, ᱚᱱᱟ ᱠᱚᱞᱤᱧ ᱪᱮᱥᱴᱟᱭᱟ᱾ ᱟᱪᱪᱷᱟ, ᱟᱢᱟᱜ ᱧᱩᱛᱩᱢ? ᱤᱧᱟᱹᱜ ᱫᱚ ᱥᱩᱠᱩᱢᱟᱨ ᱢᱩᱨᱢᱩ᱾ ᱟᱪᱪᱷᱟ, ᱟᱢ ᱱᱚᱣᱟ ᱵᱩᱨᱩ ᱫᱮᱡᱚᱜ ᱱᱚᱜᱼᱚᱭ ᱱᱮᱥᱟ ᱥᱮ ᱢᱮᱱ ᱜᱟᱱᱚᱜᱼᱟ, ᱱᱚᱣᱟ ᱢᱤᱫᱴᱮᱡ ᱟᱭᱢᱟ ᱫᱤᱱ ᱨᱮᱭᱟᱜ ᱠᱩᱠᱢᱩ ᱛᱟᱦᱮᱸ ᱠᱟᱱᱟ, ᱱᱚᱣᱟ ᱪᱷᱟᱰᱟ ᱠᱟᱛᱮ ᱟᱢᱟᱜ ᱟᱯᱟᱥᱩᱞᱚᱜ ᱨᱮᱭᱟᱜ ᱠᱟᱹᱢᱤ ᱦᱚᱨᱟ ᱫᱚ ᱪᱮᱫ ᱠᱚ ᱠᱟᱱ ᱛᱟᱢᱟ? ᱟᱥᱚᱞ ᱱᱚᱛᱮ ᱱᱚᱰᱮ ᱠᱟᱹᱢᱤ ᱦᱚᱨᱟ ᱫᱚ ᱢᱟᱦᱟᱥᱚᱭ ᱠᱟᱹᱱᱟᱹᱧ, ᱟᱨ ᱤᱱᱟᱹᱜᱮ᱾ ᱛᱟᱪᱷᱟᱲᱟ ᱵᱩᱨᱩ ᱫᱮᱡᱚᱜ ᱨᱮᱱᱟᱜ ᱠᱩᱠᱢᱩ ᱫᱚ ᱛᱮᱦᱮᱧ ᱠᱷᱚᱱ ᱫᱚ ᱵᱟᱝ, ᱢᱟᱲᱟᱝ ᱠᱷᱚᱱ ᱜᱮ ᱛᱟᱦᱮᱸ ᱠᱟᱱᱟ, ᱠᱤᱱᱛᱩ ᱥᱮᱨᱚᱠᱚᱢ ᱥᱚᱸᱜᱮ ᱥᱮ ᱜᱟᱛᱮ ᱠᱚ ᱵᱟᱝ ᱠᱚ ᱛᱟᱦᱮᱸ ᱠᱟᱱᱟ᱾ ᱛᱚ ᱱᱚᱰᱮ ᱦᱮᱡ ᱠᱟᱛᱮ ᱥᱩᱠᱩᱢᱟᱨ ᱢᱟᱦᱟᱥᱚᱭ ᱥᱟᱶ ᱧᱟᱯᱟᱢ ᱠᱟᱛᱮ ᱩᱱᱤ ᱞᱟᱹᱭ ᱟᱹᱫᱤᱧᱟ ᱡᱮ ᱱᱚᱝᱠᱟ ᱱᱚᱝᱠᱟ ᱵᱩᱨᱩ ᱫᱮᱡᱚᱜ ᱱᱚᱝᱠᱟ ᱟᱹᱰᱤᱜᱟᱱ ᱠᱟᱛᱷᱟᱭ ᱞᱟᱹᱭ ᱟᱸᱡᱚᱢ ᱟᱹᱫᱤᱧᱟ᱾ ᱛᱚᱠᱷᱚᱱ ᱤᱧ ᱢᱮᱱᱫᱟ, "ᱚ, ᱱᱚᱜᱼᱚᱭ ᱩᱱᱠᱩ ᱛᱚ ᱜᱟᱛᱮᱧ ᱧᱟᱢ ᱠᱟᱜ ᱠᱚᱣᱟ, ᱱᱩᱠᱩ ᱥᱟᱶ ᱛᱮᱜᱮ ᱪᱟᱞᱟᱣ ᱞᱮᱱᱠᱷᱟᱱ ᱵᱮᱴᱟᱨᱚᱜᱼᱟ᱾" ᱛᱚ ᱱᱩᱠᱩ ᱥᱟᱶᱛᱮ ᱪᱟᱞᱟᱣ ᱠᱟᱛᱮ ᱥᱮ ᱱᱚᱝᱠᱟ ᱱᱤᱭᱟᱹ ᱵᱩᱨᱩ ᱨᱮ ᱫᱮᱡ ᱠᱟᱛᱮ ᱮᱛᱚ ᱠᱚᱥᱴᱚ ᱠᱟᱛᱮ ᱨᱮᱦᱚᱸ, ᱢᱟᱱᱮ, ᱟᱹᱰᱤ ᱨᱟᱹᱥᱠᱟᱹ ᱵᱩᱡᱽ ᱠᱟᱱᱟ, ᱡᱟᱦᱟᱸ ᱨᱟᱹᱥᱠᱟᱹ ᱫᱚ ᱦᱚᱭᱛᱳ ᱦᱚᱲ ᱛᱟᱞᱟ ᱞᱟᱹᱭ ᱠᱟᱛᱮ ᱨᱮᱦᱚᱸ ᱵᱟᱹᱧ ᱵᱩᱡᱷᱟᱹᱣ ᱦᱚᱪᱚ ᱫᱟᱲᱮᱭᱟᱠᱚᱣᱟ ᱡᱮ ᱛᱤᱱᱟᱹᱜ ᱨᱟᱹᱥᱠᱟᱹᱧ ᱵᱩᱡᱽ ᱠᱟᱫᱟ ᱢᱮᱱᱛᱮ᱾ ᱥᱟᱫᱷᱟᱨᱚᱱ ᱢᱟ ᱱᱚᱜᱼᱚᱭ, ᱵᱤᱥᱮᱥ ᱠᱚᱨᱮ ᱟᱵᱚ ᱥᱩᱨ ᱥᱩᱯᱩᱨ ᱨᱮ ᱡᱟᱦᱟᱸ ᱠᱚ ᱵᱤᱨ, ᱵᱩᱨᱩ ᱢᱮᱱᱟᱜᱼᱟ, ᱱᱚᱣᱟ ᱠᱚ ᱨᱮᱭᱟᱜ ᱫᱮᱡᱚᱜ ᱟᱨ ᱚᱱᱟ ᱠᱚ ᱨᱮᱭᱟᱜ ᱫᱮᱡᱚᱜ ᱢᱟ ᱟᱹᱰᱤ ᱡᱩᱫᱟᱹ ᱜᱮᱭᱟ᱾ ᱪᱮᱫᱟᱜ ᱥᱮ ᱚᱱᱟ ᱫᱚ, ᱱᱚᱣᱟ ᱠᱚᱫᱚ ᱠᱟᱹᱴᱤᱡ ᱜᱮᱭᱟ, ᱢᱮᱱᱠᱷᱟᱱ ᱚᱱᱟ ᱠᱚᱫᱚ ᱞᱟᱹᱴᱩ ᱜᱮᱭᱟ ᱟᱨ ᱟᱹᱰᱤ ᱨᱮᱭᱟᱲ ᱡᱟᱭᱜᱟ ᱠᱟᱱᱟ, ᱥᱮ ᱥᱟᱸᱦᱮᱫ ᱦᱚᱸ ᱚᱱᱠᱟ ᱵᱟᱝ ᱧᱟᱢᱚᱜᱼᱟ᱾ ᱛᱟᱭᱱᱚᱢ ᱫᱟᱨᱟᱢ ᱱᱚᱝᱠᱟᱱᱟᱜ ᱟᱢᱟᱜ ᱟᱨᱦᱚᱸ ᱪᱮᱫ ᱞᱮᱠᱟᱱᱟᱜ ᱠᱩᱠᱢᱩ ᱦᱮᱱᱟᱜ ᱛᱟᱢᱟ? ᱛᱟᱭᱱᱚᱢ ᱫᱟᱨᱟᱢ ᱱᱤᱭᱟᱹ ᱠᱷᱚᱱ ᱦᱚᱸ ᱟᱨᱦᱚᱸ, ᱱᱤᱭᱟᱹ ᱛᱚ ᱥᱚᱵ ᱛᱷᱮᱠᱮ ᱢᱳᱥᱴ ᱰᱤᱯᱷᱤᱠᱟᱞᱴ ᱛᱟᱦᱮᱸ ᱠᱟᱱᱟ᱾ ᱛᱚ ᱱᱤᱭᱟᱹ ᱠᱷᱚᱱ ᱦᱚᱸ ᱟᱨᱚ ᱡᱟᱦᱟᱸ ᱢᱮᱱᱟᱜᱼᱟ, ᱡᱟᱦᱟᱸ ᱮᱵᱷᱟᱨᱮᱥᱴ ᱫᱚ ᱵᱟᱝ ᱦᱩᱭᱩᱜᱼᱟ ᱦᱚᱭᱛᱳ, ᱟᱥᱟ ᱠᱚᱨᱮ, ᱠᱟᱨᱚᱱ ᱚᱱᱟ ᱫᱚ ᱟᱹᱰᱤ ᱢᱟᱨᱟᱝ ᱜᱮᱭᱟ ᱟᱨ ᱚᱱᱟ ᱨᱮᱱᱟᱜ ᱠᱚᱴᱷᱤᱱ ᱯᱚᱨᱤᱥᱨᱚᱢ ᱞᱟᱜᱟᱜᱼᱟ᱾ ᱛᱟᱣ ᱪᱮᱥᱴᱟ ᱦᱩᱭᱩᱜ ᱠᱟᱱᱟ, ᱮᱵᱷᱟᱨᱮᱥᱴ ᱯᱚᱨᱡᱚᱱᱛᱚ ᱵᱟᱝ ᱪᱟᱞᱟᱜ ᱨᱮᱦᱚᱸ ᱮᱵᱷᱟᱨᱮᱥᱴ ᱵᱮᱥ ᱠᱮᱢᱯ ᱦᱟᱹᱵᱤᱡ ᱪᱟᱞᱟᱜ ᱨᱮᱱᱟᱜ ᱴᱟᱨᱜᱮᱴ ᱢᱮᱱᱟᱜᱼᱟ᱾ ᱯᱚᱨᱚᱵᱚᱨᱛᱤ ᱠᱟᱞᱨᱮ ᱡᱩᱫᱤ ᱱᱤᱡᱮᱨᱟᱜ ᱚᱲᱟᱜ ᱨᱮᱱᱟᱜ ᱥᱟᱯᱳᱨᱴ ᱮᱵᱚᱝ ᱵᱷᱟᱜᱽᱜᱚ ᱡᱩᱫᱤ ᱛᱟᱦᱮᱱᱟ, ᱵᱮᱥᱴ ᱠᱚᱯᱟᱞ ᱡᱩᱫᱤ ᱥᱟᱛᱷ ᱮ ᱮᱢᱟ, ᱮᱵᱚᱝ ᱠᱚᱨᱟᱣ ᱜᱟᱱᱚᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱯᱤᱱᱴᱩ ᱢᱩᱨᱢᱩ᱾ ᱟᱹᱰᱤ ᱟᱹᱰᱤ ᱥᱟᱨᱦᱟᱣ, ᱥᱟᱨ ᱥᱟᱹᱜᱩᱱ ᱴᱤᱵᱷᱤ ᱯᱟᱦᱴᱟ ᱠᱷᱚᱱ᱾ ᱡᱚᱦᱟᱨ ᱜᱮ᱾ ᱟᱢ ᱦᱚᱸ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱱᱚᱜᱼᱚᱭ ᱟᱵᱚ ᱵᱚᱱ ᱟᱸᱡᱚᱢ ᱠᱮᱫᱟ ᱱᱩᱠᱤᱱᱟᱜ ᱟᱭᱢᱟ ᱫᱤᱱ ᱨᱮᱭᱟᱜ ᱠᱩᱠᱢᱩ ᱟᱨ ᱚᱠᱟ ᱞᱮᱠᱟ ᱛᱮᱠᱤᱱ ᱥᱟᱯᱲᱟᱣ ᱞᱮᱱᱟ ᱟᱨ ᱚᱸᱰᱮᱱᱟᱜ ᱪᱮᱫ ᱞᱮᱠᱟ ᱛᱟᱦᱮᱸ ᱠᱟᱱᱟ ᱢᱩᱥᱠᱤᱞ ᱨᱮᱱᱟᱜ ᱠᱚ, ᱚᱱᱟ ᱥᱟᱱᱟᱢ ᱟᱵᱚ ᱵᱚᱱ ᱵᱟᱲᱟᱭ ᱠᱮᱫᱟ᱾ ᱟᱨᱦᱚᱸ ᱱᱚᱝᱠᱟ ᱜᱮ ᱛᱟᱭᱱᱚᱢ ᱫᱟᱨᱟᱢ ᱠᱩᱠᱢᱩ ᱢᱟ ᱢᱮᱱᱟᱜ ᱛᱟᱹᱠᱤᱱ ᱜᱮᱭᱟ, ᱱᱚᱣᱟ ᱠᱩᱠᱢᱩ ᱯᱩᱨᱟᱹᱣ ᱞᱟᱹᱜᱤᱫ ᱛᱮ ᱞᱟᱦᱟ ᱥᱮᱫ ᱟᱨᱦᱚᱸ ᱱᱚᱝᱠᱟ ᱠᱤᱱ ᱠᱩᱨᱩᱢᱩᱴᱩᱭᱟ, ᱚᱱᱟ ᱦᱚᱸᱠᱤᱱ ᱞᱟᱹᱭ ᱥᱚᱫᱚᱨ ᱠᱮᱫᱟ᱾ ᱛᱚ ᱱᱩᱠᱤᱱ ᱵᱟᱱᱟ ᱦᱚᱲ ᱜᱮ ᱱᱤᱛᱚᱜ ᱱᱚᱰᱮ ᱵᱤᱨᱵᱷᱩᱢ ᱨᱮᱭᱟᱜ ᱥᱤᱣᱲᱤ ᱨᱮᱠᱤᱱ ᱛᱟᱦᱮᱱ ᱠᱟᱱᱟ ᱟᱨ ᱱᱚᱰᱮ ᱠᱷᱚᱱ ᱜᱮ ᱱᱩᱠᱤᱱᱟᱜ ᱠᱩᱠᱢᱩ ᱱᱚᱜᱼᱚᱭ ᱵᱟᱱᱟᱨ ᱜᱟᱛᱮ ᱠᱚᱲᱟ ᱠᱤᱱ ᱢᱤᱞᱟᱹᱣ ᱠᱟᱛᱮᱫ ᱟᱨ ᱱᱩᱠᱤᱱ ᱨᱮᱱ ᱜᱟᱛᱮ ᱠᱚ ᱥᱟᱱᱟᱢ ᱢᱤᱞᱟᱹᱣ ᱠᱟᱛᱮᱫ ᱱᱚᱜᱼᱚᱭ ᱠᱚ ᱪᱟᱞᱟᱣ ᱦᱮᱡ ᱮᱱᱟ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ, ᱡᱚᱛᱚ ᱠᱷᱚᱱ ᱜᱚᱨᱚᱵᱽ ᱨᱮᱱᱟᱜ ᱠᱟᱛᱷᱟ ᱫᱚ ᱱᱚᱜᱼᱚᱭ ᱡᱮ ᱩᱱᱟᱹᱜ ᱩᱥᱩᱞ ᱨᱮ ᱫᱮᱡ ᱠᱟᱛᱮᱫ ᱱᱚᱜᱼᱚᱭ ᱯᱟᱹᱧᱪᱤ ᱰᱮᱸᱜᱟ ᱠᱟᱛᱮᱫ ᱱᱚᱜᱼᱚᱭ ᱠᱚ ᱯᱷᱳᱴᱳ ᱟᱠᱟᱱ, ᱟᱨ ᱱᱚᱣᱟ ᱜᱮ ᱟᱹᱰᱤ ᱨᱟᱹᱥᱠᱟᱹ ᱥᱮ ᱜᱚᱨᱚᱵᱽ ᱟᱱᱟᱜ ᱠᱟᱱᱟ᱾ ᱪᱮᱫᱟᱜ ᱥᱮ ᱱᱚᱣᱟ ᱞᱟᱦᱟ ᱚᱠᱚᱨ ᱱᱚᱝᱠᱟᱱᱟᱜ ᱵᱟᱝ ᱧᱮᱞ ᱟᱠᱟᱱᱟ᱾ ᱦᱩᱭ ᱫᱟᱲᱮᱭᱟᱜᱼᱟ ᱟᱵᱚ ᱦᱚᱲ ᱦᱚᱯᱚᱱ ᱟᱭᱢᱟ ᱠᱚ ᱫᱮᱡ ᱟᱠᱟᱱᱟ ᱵᱩᱨᱩ ᱨᱮ, ᱢᱮᱱᱠᱷᱟᱱ ᱱᱚᱝᱠᱟᱱ ᱯᱟᱹᱧᱪᱤ ᱰᱮᱸᱜᱟ ᱠᱟᱛᱮᱫ ᱫᱚ ᱯᱟᱥᱮᱡ ᱠᱷᱟᱱ ᱪᱚᱝ ᱵᱟᱠᱚ ᱛᱩᱞᱟᱹᱣ ᱠᱟᱫᱟ᱾ ᱪᱮᱫᱟᱜ ᱥᱮ ᱱᱚᱝᱠᱟᱱᱟᱜ ᱵᱟᱝ ᱧᱮᱞ ᱟᱠᱟᱱᱟ᱾ ᱦᱩᱭ ᱫᱟᱲᱮᱭᱟᱜᱼᱟ ᱫᱮᱡ ᱵᱟᱲᱟᱣ ᱠᱟᱱᱟ ᱠᱚ ᱥᱮ ᱠᱚ ᱰᱮᱸᱜᱟ ᱵᱟᱲᱟᱣ ᱠᱟᱱᱟ, ᱢᱮᱱᱠᱷᱟᱱ ᱱᱤᱛᱚᱜᱟᱜ ᱥᱳᱥᱟᱞ ᱢᱤᱰᱤᱭᱟ ᱡᱩᱜᱽ ᱨᱮ ᱚᱱᱠᱟ ᱩᱱᱟᱹᱜ ᱪᱷᱚᱭᱞᱟᱵ ᱠᱟᱱ ᱨᱮᱦᱚᱸ ᱮᱱᱨᱮᱦᱚᱸ ᱵᱟᱝ ᱧᱮᱞ ᱟᱠᱟᱱᱟ᱾ ᱵᱤᱨᱵᱷᱩᱢ ᱠᱷᱚᱱᱟᱜ ᱤᱧ ᱜᱮ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ᱾ তুই পাটা সোজা করতে পারছিস না? বুঝছো না? ওই দেখো আমাদের ক্যাম্প, কিতনা নিচে। এইগুলো সব সিঙ্গলীলা। এই হচ্ছে তোমার ব্ল্যাক কাব্রু, কুম্ভকর্ণ, এটা হচ্ছে কাঞ্চনজঙ্ঘা, কাব্রু, এগুলো দেখে এলাম। এই যে এখন নামছি। ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱳᱜᱮ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾